ᱜᱟᱛᱮ ᱜᱟᱫᱮᱞ ᱠᱳᱪᱤᱝ ᱥᱮᱱᱴᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱥᱤᱸᱜᱟᱹᱲ᱾ ᱛᱮᱦᱮᱧ ᱡᱟᱦᱟᱸ ᱠᱞᱟᱥ ᱦᱩᱭᱩᱜᱼᱟ, ᱚᱱᱟ ᱫᱚ ᱢᱮᱛᱷᱟᱢᱮᱴᱤᱠᱮᱞ ᱚᱯᱟᱨᱮᱥᱚᱱ, ᱨᱤᱡᱤᱱᱤᱝ ᱨᱮᱱᱟᱜ ᱢᱤᱫᱴᱤᱡ ᱵᱷᱟᱜᱽ᱾ ᱢᱮᱛᱷᱟᱢᱮᱴᱤᱠᱮᱞ ᱚᱯᱟᱨᱮᱥᱚᱱ, ᱡᱟᱦᱟᱸ ᱫᱚᱠᱚ ᱢᱮᱛᱟᱜ ᱠᱟᱱᱟ ᱜᱟᱱᱤᱛᱤᱠ ᱠᱨᱤᱭᱟ᱾ ᱱᱚᱣᱟ ᱨᱮᱵᱚᱱ ᱧᱮᱞᱟ ᱡᱮ ᱢᱟᱲᱟᱝ ᱡᱟᱦᱟᱸ ᱚᱝᱠᱚ ᱠᱚᱵᱚᱱ ᱠᱚᱨᱟᱣ ᱠᱟᱫᱟ 5, 6 ᱠᱚᱨᱮ, ᱡᱟᱦᱟᱸ ᱜᱮ ᱥᱚᱨᱚᱞᱤᱠᱚᱨᱚᱱ ᱥᱮ ᱥᱤᱢᱯᱞᱤᱯᱷᱤᱠᱮᱥᱚᱱ ᱵᱚᱱ ᱠᱚᱨᱟᱣ ᱵᱟᱲᱟ ᱠᱟᱫᱟ, ᱚᱱᱠᱟ ᱫᱷᱚᱨᱚᱱ ᱜᱮ ᱠᱤᱪᱷᱩᱴᱟ ᱚᱱᱠᱟ ᱫᱷᱚᱨᱚᱱ ᱜᱮ ᱠᱚᱨᱟᱣ ᱦᱩᱭᱩᱜᱼᱟ᱾ ᱠᱤᱱᱛᱩ ᱱᱚᱣᱟ ᱫᱚ ᱡᱟᱦᱟᱸ ᱚᱱᱟ ᱨᱮᱱᱟᱜ ᱜᱮ ᱢᱤᱫᱴᱤᱡ ᱵᱷᱟᱜᱽ ᱠᱟᱱᱟ, ᱡᱟᱦᱟᱸ ᱫᱚ ᱨᱤᱡᱤᱱᱤᱝ ᱨᱮ ᱠᱚᱨᱟᱣ ᱞᱟᱜᱟᱣ ᱵᱚᱱᱟ, ᱚᱱᱟ ᱜᱮ ᱦᱩᱭᱩᱜ ᱠᱟᱱᱟ ᱢᱮᱛᱷᱟᱢᱮᱴᱤᱠᱮᱞ ᱚᱯᱟᱨᱮᱥᱚᱱ᱾ ᱱᱚᱣᱟ ᱨᱮ ᱡᱟᱦᱟᱸ ᱵᱤᱥᱮᱥ ᱠᱟᱛᱮ ᱵᱚᱱ ᱧᱮᱞᱟ ᱪᱮᱫ ᱪᱮᱫ ᱠᱚᱨᱟᱣ ᱞᱟᱜᱟᱣ ᱵᱚᱱᱟ, ᱱᱚᱰᱮ ᱫᱚ ᱵᱤᱥᱮᱥ ᱠᱟᱛᱮ ᱡᱳᱜᱽ, ᱵᱤᱭᱳᱜᱽ ᱟᱨ ᱜᱩᱱ ᱵᱷᱟᱜᱽ, ᱚᱱᱟᱜᱮ ᱪᱮᱫ ᱞᱮᱠᱟ ᱦᱟᱱᱛᱮ ᱱᱟᱱᱛᱮ ᱠᱟᱛᱮ ᱪᱮᱫ ᱞᱮᱠᱟ ᱠᱚᱥᱪᱮᱱ ᱛᱟᱦᱮᱱᱟ, ᱱᱚᱝᱠᱟ ᱠᱚᱥᱪᱮᱱ ᱛᱟᱦᱮᱱᱟ ᱦᱚᱭᱛᱳ, ᱡᱳᱜᱽ ᱨᱮᱱᱟᱜ ᱢᱟᱱᱮ ᱫᱚ ᱦᱩᱭᱩᱜ ᱠᱟᱱᱟ ᱵᱤᱭᱳᱜᱽ, ᱵᱤᱭᱳᱜᱽ ᱨᱮᱱᱟᱜ ᱢᱟᱱᱮ ᱫᱚ ᱦᱩᱭᱩᱜ ᱠᱟᱱᱟ ᱜᱩᱱ, ᱜᱩᱱ ᱨᱮᱭᱟᱜ ᱢᱟᱱᱮ ᱫᱚ ᱦᱩᱭᱩᱜ ᱠᱟᱱᱟ ᱵᱷᱟᱜᱽ᱾ ᱚᱱᱟᱜᱮ ᱦᱟᱸᱰᱮ ᱱᱟᱰᱮ ᱵᱚᱫᱚᱞ ᱦᱚᱪᱚ ᱠᱟᱛᱮ ᱠᱚᱨᱟᱣ ᱦᱩᱭᱩᱜᱼᱟ᱾ ᱟᱫᱚ ᱚᱱᱟᱜᱮ ᱵᱟᱨ ᱯᱮ ᱨᱚᱠᱚᱢ ᱠᱟᱛᱮ ᱦᱮᱱᱟᱜ ᱟᱠᱟᱫᱟ ᱦᱟᱸᱜ, ᱚᱱᱟᱜᱮ ᱢᱤᱫᱴᱮᱱ ᱢᱤᱫᱴᱮᱱ ᱵᱚᱱ ᱧᱮᱞᱟ, ᱵᱟᱨ ᱯᱮ ᱨᱚᱠᱚᱢ ᱴᱟᱭᱤᱯ ᱠᱟᱛᱮ ᱦᱤᱡᱩᱜ ᱛᱟᱦᱮᱱᱟ ᱱᱚᱣᱟ ᱠᱷᱚᱱ ᱠᱚᱥᱪᱮᱱ᱾ ᱟᱨ ᱱᱚᱣᱟ ᱠᱚᱥᱪᱮᱱ ᱫᱚ ᱠᱷᱩᱵᱮᱭ ᱜᱮ ᱤᱢᱯᱚᱨᱴᱮᱱᱴ, ᱯᱨᱚᱛᱤᱴᱤ ᱯᱚᱨᱤᱠᱠᱷᱟ ᱨᱮᱜᱮ ᱠᱤᱱᱛᱩ ᱱᱚᱣᱟ ᱫᱚ ᱦᱤᱡᱩᱜ ᱜᱮᱭᱟ, ᱢᱟᱱᱮ ᱢᱤᱥᱴᱮᱠ ᱫᱚ ᱵᱟᱝ ᱛᱟᱦᱮᱱᱟ ᱱᱚᱣᱟ ᱢᱮᱛᱷᱟᱢᱮᱴᱤᱠᱮᱞ ᱚᱯᱟᱨᱮᱥᱚᱱ ᱫᱚ᱾ ᱱᱚᱣᱟ ᱠᱷᱚᱱ ᱫᱚ ᱯᱨᱚᱛᱤᱴᱤ ᱯᱚᱨᱤᱠᱠᱷᱟ ᱨᱮᱜᱮ ᱠᱚ ᱮᱢᱟᱜ ᱜᱮᱭᱟ, ᱢᱤᱫᱴᱤᱡ, ᱵᱟᱨᱭᱟ, ᱯᱮᱭᱟ ᱫᱷᱟᱹᱵᱤᱡ ᱠᱚ ᱮᱢᱟ ᱛᱟᱦᱮᱱᱟ᱾ ᱟᱨ ᱱᱚᱣᱟ ᱨᱮᱫᱚ ᱵᱮᱥᱤ ᱴᱟᱭᱤᱢ ᱠᱚᱱᱡᱩᱢ ᱛᱟᱦᱮᱱᱟ, ᱵᱮᱥᱤ ᱴᱟᱭᱤᱢ ᱡᱚᱢ ᱛᱟᱦᱮᱱ, ᱚᱱᱟ ᱠᱷᱟᱹᱛᱤᱨ ᱛᱮ ᱱᱚᱝᱠᱟᱱ ᱠᱚᱥᱪᱮᱱ ᱫᱚᱠᱚ ᱮᱢᱟᱜ ᱛᱟᱦᱮᱱ ᱜᱮᱭᱟ, ᱡᱟᱛᱮ ᱜᱤᱫᱽᱨᱟᱹ ᱠᱚᱣᱟᱜ ᱢᱟᱱᱮ ᱴᱟᱭᱤᱢ ᱮ ᱦᱟᱛᱟᱣ ᱛᱟᱠᱚ ᱢᱟᱭ, ᱚᱱᱟ ᱠᱷᱟᱹᱛᱤᱨ᱾ ᱟᱫᱚ ᱚᱱᱟ ᱠᱷᱟᱹᱛᱤᱨ ᱛᱮ ᱱᱚᱣᱟ ᱫᱚ ᱮᱠᱴᱩ ᱵᱮᱥᱤ ᱠᱟᱛᱮ ᱠᱟᱞᱠᱩᱞᱮᱥᱚᱱ ᱥᱯᱤᱰ ᱛᱷᱟᱠᱟ ᱫᱚᱨᱠᱟᱨ, ᱟᱨ ᱥᱯᱤᱰ ᱟᱵᱚᱱ ᱯᱨᱮᱠᱴᱤᱥ ᱯᱨᱮᱠᱴᱤᱥ ᱛᱮᱜᱮ᱾ ᱴᱷᱤᱠ ᱜᱮᱭᱟ, ᱛᱟᱦᱞᱮ ᱪᱚᱞᱚ ᱞᱟᱦᱟ ᱥᱮᱱ ᱜᱮ ᱧᱮᱞᱟᱵᱚᱱ᱾ ᱟᱨ ᱚᱱᱟ ᱢᱟᱲᱟᱝ ᱨᱤᱧ ᱞᱟᱹᱭᱟ, ᱱᱚᱣᱟ ᱡᱟᱦᱟᱸ ᱠᱚᱨᱟᱣ ᱦᱩᱭᱩᱜᱼᱟ, ᱡᱟᱦᱟᱸ ᱫᱚᱵᱚᱱ ᱢᱮᱛᱟᱜ ᱠᱟᱱᱟ ᱡᱳᱜᱽ ᱵᱤᱭᱳᱜᱽ ᱜᱩᱱ ᱵᱷᱟᱜᱽ, ᱡᱟᱦᱟᱸ ᱫᱚᱵᱚᱱ ᱢᱮᱛᱟᱜ ᱠᱟᱱᱟ DMAS᱾ ᱪᱮᱫ ᱠᱚ ᱢᱮᱛᱟᱜ ᱠᱟᱱᱟ? DMAS, DMAS᱾ DMAS᱾ D ᱛᱮᱫᱚ ᱪᱮᱫ? D ᱛᱮᱫᱚ ᱦᱩᱭᱩᱜ ᱠᱟᱱᱟ ᱰᱤᱵᱷᱤᱡᱚᱱ, ᱟᱨ M ᱛᱮᱫᱚ ᱦᱩᱭᱩᱜ ᱠᱟᱱᱟ ᱢᱟᱞᱴᱤᱯᱞᱤᱠᱮᱥᱚᱱ, A ᱛᱮᱫᱚ ᱦᱩᱭᱩᱜ ᱠᱟᱱᱟ ᱮᱰᱤᱥᱚᱱ, ᱢᱟᱱᱮ ᱡᱳᱜᱽ, ᱟᱨ S ᱛᱮᱫᱚ ᱦᱩᱭᱩᱜ ᱠᱟᱱᱟ ᱥᱟᱵᱥᱴᱨᱟᱠᱥᱚᱱ, ᱵᱤᱭᱳᱜᱽ᱾ ᱢᱟᱱᱮ ᱱᱚᱣᱟ ᱫᱚ ᱦᱩᱭᱩᱜ ᱠᱟᱱᱟ ᱵᱷᱟᱜᱽ, ᱜᱩᱱ ᱟᱨ ᱡᱳᱜᱽ ᱟᱨ ᱵᱤᱭᱳᱜᱽ᱾ ᱟᱨᱚ ᱡᱟᱦᱟᱸ, ᱱᱚᱣᱟ ᱫᱚ ᱦᱩᱭᱩᱜ ᱠᱟᱱᱟ ᱡᱟᱦᱟᱸ ᱫᱚ ᱟᱵᱚ ᱤᱭᱟᱹ ᱠᱚᱨᱮ ᱵᱚᱱ ᱠᱚᱨᱟᱣ ᱛᱟᱦᱮᱱ, 6 ᱠᱚᱨᱮ ᱵᱚᱱ ᱧᱟᱢ ᱛᱟᱦᱮᱱ, 6 ᱨᱮᱱᱟᱜ ᱚᱝᱠᱚ ᱠᱚᱨᱮ᱾ ᱛᱟᱨᱯᱚᱨᱮ ᱚᱱᱟ ᱠᱷᱚᱱ ᱟᱨ ᱵᱟᱨᱭᱟ ᱡᱤᱱᱤᱥ ᱡᱟᱦᱟᱸ ᱡᱳᱜᱚᱜᱼᱟ, ᱚᱱᱟ ᱫᱚ ᱦᱩᱭᱩᱜ ᱠᱟᱱᱟ B ᱟᱨ O᱾ B ᱟᱨ O ᱟᱸᱡᱚᱢ ᱵᱟᱲᱟ ᱟᱠᱟᱫ ᱜᱮᱭᱟ ᱯᱮ, ᱵᱚᱫᱢᱟᱥ᱾ B ᱛᱮᱫᱚ ᱦᱩᱭᱩᱜ ᱠᱟᱱᱟ ᱵᱨᱮᱠᱮᱴ, ᱟᱨ O ᱛᱮᱫᱚ ᱦᱩᱭᱩᱜ ᱠᱟᱱᱟ ᱚᱰᱟᱨ᱾ ᱛᱟᱦᱞᱮ ᱱᱚᱣᱟ ᱫᱚ ᱦᱩᱭᱩᱜ ᱠᱟᱱᱟ ᱵᱨᱮᱠᱮᱴ, ᱟᱨ ᱱᱚᱣᱟ ᱨᱮᱱᱟᱜ ᱫᱚ ᱢᱟᱱᱮ ᱫᱚ ᱦᱩᱭᱩᱜ ᱠᱟᱱᱟ ᱮᱨ, ᱮᱨ ᱵᱟ ᱚᱨ ᱛᱟᱦᱮᱱᱟ ᱡᱟᱦᱟᱸ ᱴᱷᱮᱱ, ᱚᱸᱰᱮ ᱫᱚ ᱱᱚᱣᱟ ᱨᱮᱱᱟᱜ ᱢᱟᱱᱮ ᱫᱚ ᱱᱚᱰᱮ ᱫᱚ ᱪᱮᱫ ᱠᱚᱨᱟᱣ ᱦᱩᱭᱩᱜᱼᱟ? ᱜᱩᱱ ᱠᱚᱨᱟᱣ ᱦᱩᱭᱩᱜᱼᱟ᱾ ᱮᱨ ᱨᱮᱱᱟᱜ ᱡᱟᱭᱜᱟ ᱨᱮ ᱫᱚ ᱜᱩᱱ ᱠᱚᱨᱟᱣ ᱦᱩᱭᱩᱜᱼᱟ᱾ ᱛᱟᱦᱞᱮ ᱦᱚᱜᱼᱚᱱᱟ ᱟᱵᱚ ᱱᱚᱜᱼᱚᱱᱟ ᱨᱩᱞ ᱯᱷᱚᱞᱳ ᱞᱟᱜᱟᱣ ᱵᱚᱱᱟ᱾ ᱪᱮᱫ ᱯᱷᱚᱞᱳ ᱞᱟᱜᱟᱣ ᱵᱚᱱᱟ? ᱢᱮᱛᱷᱟᱢᱮᱴᱤᱠᱮᱞ ᱚᱯᱟᱨᱮᱥᱚᱱ ᱨᱮᱫᱚ ᱵᱚᱫᱢᱟᱥ ᱨᱩᱞ᱾ B ᱛᱮᱫᱚ ᱵᱨᱮᱠᱮᱴ, O ᱛᱮᱫᱚ ᱚᱰᱟᱨ, ᱮᱨ ᱵᱟ ᱚᱨ, ᱟᱨ D ᱛᱮᱫᱚ ᱰᱤᱵᱷᱤᱡᱚᱱ, ᱵᱷᱟᱡᱤᱛᱚ, ᱟᱨ M ᱛᱮᱫᱚ ᱢᱟᱞᱴᱤᱯᱞᱤᱠᱮᱥᱚᱱ, ᱤᱱᱴᱩ ᱵᱟ ᱜᱩণᱤᱛᱤᱠ, ᱟᱨ A ᱛᱮᱫᱚ ᱮᱰᱤᱥᱚᱱ ᱵᱟ ᱯᱞᱟᱥ, ᱟᱨ S ᱛᱮᱫᱚ ᱥᱟᱵᱥᱴᱨᱟᱠᱥᱚᱱ ᱵᱟ ᱵᱤᱭᱳᱜ᱾ ᱛᱟᱦᱞᱮ ᱠᱚᱥᱪᱮᱱ ᱨᱮᱵᱚᱱ ᱪᱟᱞᱟᱜᱼᱟ, ᱧᱮᱞ ᱟᱵᱚᱱ ᱪᱮᱫ ᱞᱮᱠᱟ ᱠᱚᱥᱪᱮᱱ ᱛᱟᱦᱮᱱᱟ ᱟᱨ ᱪᱮᱫ ᱞᱮᱠᱟ ᱠᱟᱛᱮ ᱠᱚᱨᱟᱣ ᱦᱩᱭᱩᱜᱼᱟ, ᱪᱤᱠᱟᱹ ᱠᱟᱛᱮ ᱪᱟᱬᱮ ᱵᱚᱱ ᱠᱚᱨᱟᱣᱟ᱾ ᱴᱷᱤᱠ ᱜᱮᱭᱟ, ᱪᱚᱞᱚ ᱛᱟᱦᱞᱮ᱾ ᱱᱚᱰᱮ ᱢᱮᱱᱟᱜ ᱟᱠᱟᱫᱟ ᱪᱮᱫ? ᱯᱞᱟᱥ ᱢᱟᱱᱮ ᱫᱚ ᱦᱩᱭᱩᱜ ᱠᱟᱱᱟ ᱵᱷᱟᱡᱤᱛᱚ, ᱢᱟᱭᱱᱟᱥ ᱢᱟᱱᱮ ᱫᱚ ᱦᱩᱭᱩᱜ ᱠᱟᱱᱟ ᱤᱱᱴᱩ, ᱤᱱᱴᱩ ᱢᱟᱱᱮ ᱫᱚ ᱦᱩᱭᱩᱜ ᱠᱟᱱᱟ ᱯᱞᱟᱥ, ᱟᱨ ᱵᱷᱟᱜᱽ ᱢᱟᱱᱮ ᱫᱚ ᱦᱩᱭᱩᱜ ᱠᱟᱱᱟ ᱢᱟᱭᱱᱟᱥ᱾ ᱛᱟᱦᱞᱮ ᱟᱵᱚ ᱡᱩᱫᱤ ᱱᱚᱣᱟ ᱵᱚᱱ ᱥᱟᱡᱟᱣᱟ, ᱱᱚᱰᱮ ᱪᱮᱫ ᱢᱮᱱᱟᱜᱼᱟ? 90 ᱯᱞᱟᱥ 18 ᱢᱟᱭᱱᱟᱥ 6, 6 ᱯᱞᱟᱥ ᱤᱱᱴᱩ 30 ᱵᱷᱟᱡᱤᱛᱚ 4᱾ ᱴᱷᱤᱠ ᱜᱮᱭᱟ, ᱛᱟᱦᱞᱮ ᱟᱵᱚ ᱡᱩᱫᱤ ᱯᱞᱟᱥ ᱢᱟᱱᱮ ᱪᱮᱫ ᱞᱟᱹᱭ ᱠᱮᱫᱟ? ᱵᱷᱟᱡᱤᱛᱚ᱾ ᱛᱟᱦᱞᱮ 90 ᱵᱷᱟᱡᱤᱛᱚ ᱛᱤᱱᱟᱹᱜ ᱠᱟᱱᱟ? 18᱾ ᱢᱟᱭᱱᱟᱥ ᱨᱮᱱᱟᱜ ᱢᱟᱱᱮ ᱪᱮᱫ ᱮ ᱞᱟᱹᱭ ᱠᱮᱫᱟ? ᱢᱟᱭᱱᱟᱥ ᱨᱮᱱᱟᱜ ᱢᱟᱱᱮ ᱞᱟᱹᱭ ᱠᱮᱫᱟ ᱤᱱᱴᱩ᱾ ᱢᱟᱭᱱᱟᱥ ᱨᱮᱱᱟᱜ ᱢᱟᱱᱮ ᱞᱟᱹᱭ ᱠᱮᱫᱟᱭ ᱤᱱᱴᱩ 6᱾ ᱛᱟᱨᱯᱚᱨᱮ ᱤᱱᱴᱩ ᱨᱮᱱᱟᱜ ᱢᱟᱱᱮ ᱞᱟᱹᱭ ᱠᱮᱫᱟᱭ ᱯᱞᱟᱥ, ᱤᱱᱴᱩ ᱨᱮᱱᱟᱜ ᱢᱟᱱᱮ ᱞᱟᱹᱭ ᱠᱮᱫᱟᱭ ᱯᱞᱟᱥ, ᱛᱟᱦᱞᱮ ᱯᱞᱟᱥ 30᱾ ᱟᱨ ᱵᱷᱟᱡᱤᱛᱚ ᱨᱮᱱᱟᱜ ᱢᱟᱱᱮ ᱞᱟᱹᱭ ᱠᱮᱫᱟ, ᱵᱷᱟᱜᱽ ᱨᱮᱱᱟᱜ ᱢᱟᱱᱮ ᱞᱟᱹᱭ ᱠᱮᱫᱟ ᱢᱟᱭᱱᱟᱥ, ᱢᱟᱭᱱᱟᱥ ᱛᱤᱱᱟᱹᱜ? 4᱾ ᱛᱟᱦᱞᱮ ᱱᱚᱜᱼᱚ ᱱᱟ ᱛᱤᱸᱜᱩᱱ ᱠᱟᱱᱟ, ᱡᱟᱦᱟᱸᱭ ᱞᱟᱹᱭᱫᱟ ᱚᱱᱟ ᱛᱮᱫᱚ ᱱᱚᱜᱼᱚ ᱱᱟ ᱛᱤᱸᱜᱩᱱ ᱠᱟᱱᱟ᱾ ᱛᱟᱦᱞᱮ ᱛᱤᱱᱟᱹᱜ ᱦᱩᱭᱩᱜ ᱠᱟᱱᱟ? ᱟᱵᱚ ᱠᱚᱨᱟᱣ ᱠᱟᱛᱮ ᱵᱚᱱ ᱧᱮᱞᱟ᱾ 18᱾ ᱜᱚᱝᱠᱮ, C ᱨᱮᱱᱟᱜ ᱦᱩᱭᱩᱜᱼᱟ ᱠᱤ? 5 ᱟᱴᱷᱟᱝ 90᱾ ᱛᱟᱨᱯᱚᱨᱮ ᱪᱮᱫ ᱞᱟᱹᱭ ᱠᱮᱫᱟᱭ? ᱛᱟᱨᱯᱚᱨᱮ ᱞᱟᱹᱭ ᱠᱮᱫᱟᱭ ᱜᱩᱱ᱾ ᱟᱵᱚ ᱫᱚᱵᱚᱱ ᱪᱮᱫ ᱵᱚᱱ ᱵᱟᱲᱟᱭᱟ? ᱵᱚᱫᱢᱟᱥ, ᱦᱮᱸ, ᱵᱚᱫᱢᱟᱥ, ᱛᱟᱭ ᱛᱚ? ᱵᱚᱫᱢᱟᱥ᱾ ᱛᱟᱦᱞᱮ ᱛᱟᱨᱯᱚᱨᱮ ᱪᱮᱫ ᱞᱟᱹᱭ ᱠᱮᱫᱟᱭ? ᱜᱩᱱ, ᱢᱟᱱᱮ ᱢᱟᱞᱴᱤᱯᱞᱤᱠᱮᱥᱚᱱ᱾ ᱛᱟᱦᱞᱮ 6, 5 ᱪᱷᱚᱠ 30, ᱟᱵᱚ ᱱᱚᱰᱮ 5 ᱪᱷᱚᱠ 30, 30 ᱯᱞᱟᱥ 30 ᱢᱟᱭᱱᱟᱥ 4, ᱛᱟᱦᱞᱮ ᱛᱤᱱᱟᱹᱜ ᱦᱩᱭᱩᱜ ᱠᱟᱱᱟ? 60 ᱢᱟᱭᱱᱟᱥ 4 ᱛᱤᱱᱟᱹᱜ ᱦᱩᱭᱩᱜ ᱠᱟᱱᱟ? 56᱾ ᱱᱚᱣᱟ ᱦᱩᱭᱩᱜ ᱠᱟᱱᱟ ᱮᱱᱥᱟᱨ᱾ ᱛᱟᱦᱞᱮ ᱮᱱᱥᱟᱨ ᱥᱤ᱾ ᱡᱟᱦᱟᱸᱭ ᱠᱚ ᱵᱟᱯᱮ ᱵᱩᱡᱽ ᱫᱟᱲᱮᱭᱟᱜ ᱠᱷᱟᱱ ᱞᱟᱹᱭ ᱫᱟᱲᱮᱭᱟᱜ ᱯᱮ᱾ ᱪᱮᱫ ᱦᱚᱸ ᱵᱟᱝ ᱠᱟᱱᱟ, ᱱᱚᱣᱟ ᱫᱚ ᱡᱳᱜᱽ ᱵᱤᱭᱳᱜ ᱠᱚᱨᱟᱣ ᱦᱩᱭᱩᱜᱼᱟ᱾ ᱱᱚᱣᱟ ᱫᱚ ᱥᱤᱢᱯᱤᱞ ᱤᱧ ᱠᱚᱨᱟᱣ ᱠᱮᱫᱟ᱾ ᱮᱨᱯᱚᱨ ᱪᱤᱠᱟᱹ ᱠᱟᱛᱮ ᱪᱟᱲᱮ ᱟᱨᱦᱚᱸ ᱱᱚᱣᱟ ᱠᱷᱚᱱ ᱥᱯᱤᱰ ᱵᱚᱱ ᱠᱚᱨᱟᱣ ᱫᱟᱲᱮᱭᱟᱜᱼᱟ, ᱚᱱᱟ ᱨᱮᱱᱟᱜ ᱵᱚᱱ ᱪᱮᱥᱴᱟᱭᱟ᱾ ᱟᱨ ᱚᱱᱟ ᱫᱚ ᱦᱩᱭᱩᱜ ᱠᱟᱱᱟ ᱥᱯᱤᱰ ᱠᱚᱨᱟᱣ ᱠᱚᱨᱛᱮ ᱜᱮᱞᱮ ᱡᱟᱦᱟᱸ ᱛᱤᱱᱟᱹᱜ ᱯᱨᱮᱠᱴᱤᱥ ᱛᱟᱦᱮᱱ ᱛᱟᱵᱚᱱᱟ, ᱩᱱᱟᱹᱜ ᱱᱟᱯᱟᱭᱚᱜᱼᱟ᱾ ᱴᱷᱤᱠ ᱜᱮᱭᱟ, ᱱᱮᱠᱥᱴ ᱵᱚᱱ ᱧᱮᱞᱟ᱾ ᱱᱮᱠᱥᱴ ᱠᱚᱥᱪᱮᱱ ᱠᱚᱨᱟᱣ ᱛᱟᱵᱚᱱ ᱯᱮ ᱟᱯᱮ ᱦᱚᱸ ᱥᱟᱱᱟᱢ ᱠᱚ᱾ ᱟᱥᱚᱜ ᱟᱹᱧ ᱠᱷᱟᱛᱟ ᱠᱚ ᱚᱰᱚᱠ ᱠᱟᱛᱮ ᱜᱮ ᱠᱞᱟᱥ ᱨᱮᱵᱚᱱ ᱫᱩᱲᱩᱵ ᱢᱟ, ᱡᱟᱛᱮ ᱱᱚᱰᱮ ᱧᱮᱞ ᱥᱚᱸᱜᱮ ᱥᱚᱸᱜᱮ ᱛᱮ ᱡᱟᱦᱟᱸ ᱚᱞ ᱨᱟᱠᱟᱵ ᱫᱟᱲᱮᱭᱟᱜ ᱢᱟᱵᱚᱱ ᱥᱮ ᱱᱤᱡᱮᱛᱮ ᱠᱚᱨᱟᱣ ᱨᱮᱱᱟᱜ ᱵᱚᱱ ᱪᱮᱥᱴᱟᱭ ᱢᱟ, ᱛᱟᱦᱚᱞᱮ ᱠᱷᱟᱱ ᱜᱮ ᱱᱟᱯᱟᱭᱚᱜᱼᱟ᱾ ᱱᱚᱰᱮ ᱞᱟᱹᱭ ᱠᱮᱫᱟᱭ 6 ᱤᱱᱴᱩ 2 ᱵᱷᱟᱡᱤᱛᱚ 2 ᱢᱟᱭᱱᱟᱥ 4 ᱯᱞᱟᱥ 2᱾ ᱱᱚᱣᱟ ᱡᱩᱫᱤ ᱪᱟᱲᱮ ᱵᱚᱱ ᱚᱰᱚᱠᱟ, ᱛᱟᱦᱚᱞᱮ ᱟᱵᱚ ᱵᱚᱱ ᱪᱮᱫ ᱵᱚᱱ ᱵᱟᱲᱟᱭᱟ? ᱯᱨᱚᱛᱷᱚᱢ ᱨᱮ ᱠᱚᱨᱟᱣ ᱪᱮᱫ ᱵᱚᱱ ᱵᱟᱲᱟᱭᱟ? ᱵᱷᱟᱜᱽ, ᱛᱟᱭ ᱛᱚ? ᱰᱤᱵᱷᱤᱡᱚᱱ᱾ ᱛᱟᱦᱚᱞᱮ ᱰᱤᱵᱷᱤᱡᱚᱱ ᱨᱮᱱᱟᱜ ᱵᱷᱟᱜᱽ ᱵᱚᱱ ᱵᱟᱲᱟᱭᱟ᱾ ᱛᱟᱦᱚᱞᱮ ᱟᱵᱚ ᱵᱚᱱ ᱧᱮᱞᱟ ᱡᱮ ᱵᱷᱟᱜᱽ ᱢᱟᱱᱮ ᱫᱚ ᱪᱮᱫ ᱠᱟᱱᱟ? ᱵᱷᱟᱜᱽ ᱢᱟᱱᱮ ᱵᱷᱟᱜᱽ, ᱢᱟᱱᱮ ᱤᱱᱴᱩ ᱢᱟᱱᱮ ᱪᱮᱫ ᱠᱟᱱᱟ? ᱤᱱᱴᱩ ᱢᱟᱱᱮ ᱫᱚ ᱦᱩᱭᱩᱜ ᱠᱟᱱᱟ ᱵᱷᱟᱜᱽ, ᱦᱮᱸ ᱥᱮ? ᱛᱟᱦᱚᱞᱮ 6 ᱵᱷᱟᱡᱤᱛᱚ 2, ᱱᱚᱣᱟ ᱵᱚᱱ ᱚᱞ ᱫᱟᱲᱮᱭᱟᱜᱼᱟ, 6 ᱵᱷᱟᱡᱤᱛᱚ 2 ᱤᱱᱴᱩ ᱦᱮᱱᱟᱜᱼᱟ ᱱᱚᱰᱮ, ᱛᱟᱦᱚᱞᱮ ᱤᱱᱴᱩ ᱢᱟᱱᱮ ᱜᱮ ᱪᱮᱫ ᱦᱩᱭᱩᱜ ᱠᱟᱱᱟ? ᱵᱷᱟᱜᱽ᱾ ᱛᱟᱦᱚᱞᱮ ᱵᱷᱟᱜᱽ ᱢᱟᱱᱮ ᱪᱮᱫ ᱦᱩᱭᱩᱜᱼᱟ? ᱵᱤᱭᱳᱜᱽ, ᱴᱷᱤᱠ ᱟᱪᱷᱮ, ᱱᱚᱰᱮ ᱵᱷᱟᱜᱽ ᱢᱟᱱᱮ ᱵᱤᱭᱳᱜᱽ, ᱛᱟᱦᱚᱞᱮ ᱢᱟᱭᱱᱟᱥ 2᱾ ᱛᱟᱨᱯᱚᱨᱮ ᱪᱮᱫ ᱞᱟᱹᱭ ᱠᱮᱫᱟᱭ? ᱪᱮᱫ ᱦᱮᱱᱟᱜᱼᱟ? ᱢᱟᱭᱱᱟᱥ ᱦᱮᱱᱟᱜᱼᱟ᱾ ᱢᱟᱭᱱᱟᱥ ᱢᱟᱱᱮ ᱪᱮᱫ ᱞᱟᱹᱭ ᱠᱮᱫᱟᱭ? ᱢᱟᱭᱱᱟᱥ ᱢᱟᱱᱮ ᱞᱟᱹᱭ ᱠᱮᱫᱟᱭ ᱯᱞᱟᱥ, ᱢᱟᱭᱱᱟᱥ ᱢᱟᱱᱮ ᱞᱟᱹᱭ ᱠᱮᱫᱟᱭ ᱯᱞᱟᱥ, ᱟᱨ ᱯᱞᱟᱥ ᱢᱟᱱᱮ ᱞᱟᱹᱭ ᱠᱮᱫᱟᱭ ᱢᱟᱭᱱᱟᱥ᱾ ᱛᱟᱦᱚᱞᱮ ᱛᱤᱱᱟᱹᱜ ᱦᱩᱭᱩᱜ ᱠᱟᱱᱟ? ᱱᱚᱰᱮ ᱡᱩᱫᱤᱢ ᱜᱮᱫ ᱠᱟᱜᱼᱟ, 3 ᱫᱩᱜᱩᱱᱮ 6, ᱛᱟᱦᱚᱞᱮ ᱪᱮᱫ ᱨᱮ, ᱱᱚᱰᱮ ᱡᱮᱦᱮᱛᱩ ᱟᱵᱚ ᱫᱚᱵᱚᱱ ᱵᱟᱲᱟᱭᱟ ᱢᱟᱲᱟᱝ ᱛᱮ ᱪᱮᱫ ᱠᱚᱨᱟᱣ ᱦᱩᱭᱩᱜᱼᱟ, ᱵᱷᱟᱜᱽ, ᱛᱟᱨᱯᱚᱨᱮ ᱯᱞᱟᱥ ᱢᱟᱱᱮ ᱤᱱᱴᱩ, ᱳ ᱥᱚᱨᱤ, ᱯᱞᱟᱥ ᱢᱟᱱᱮ ᱱᱚᱰᱮ ᱫᱚ ᱪᱮᱫ ᱦᱩᱭᱩᱜᱼᱟ? ᱤᱱᱴᱩ ᱠᱟᱱᱟ, ᱱᱚᱰᱮ ᱫᱚ ᱤᱱᱴᱩ᱾ ᱛᱟᱦᱞᱮ ᱵᱷᱟᱜᱽ ᱢᱟᱲᱟᱝ ᱛᱮᱵᱚᱱ ᱠᱚᱨᱟᱣ ᱠᱮᱫᱟ, ᱛᱟᱨᱯᱚᱨᱮ ᱤᱱᱴᱩ ᱵᱚᱱ ᱠᱚᱨᱟᱣᱟ, ᱛᱟᱦᱞᱮ 4 ᱫᱩᱜᱩᱱᱮ 8, 4 ᱫᱩᱜᱩᱱᱮ 8᱾ ᱛᱟᱨᱯᱚᱨᱮ ᱪᱮᱫ ᱞᱟᱹᱭ ᱠᱮᱫᱟᱭ? ᱱᱚᱣᱟ ᱯᱞᱟᱥ, ᱛᱟᱦᱞᱮ 2 ᱯᱞᱟᱥ 2 ᱯᱞᱟᱥ 8, ᱱᱚᱰᱮ ᱫᱚ ᱢᱟᱭᱱᱟᱥ ᱠᱟᱱᱟ, ᱱᱚᱝᱠᱟ, ᱛᱟᱭ ᱛᱚ? ᱛᱟᱦᱞᱮ 3 ᱢᱟᱭᱱᱟᱥ 2 ᱯᱞᱟᱥ 8, ᱛᱟᱦᱞᱮ ᱱᱚᱣᱟ ᱛᱤᱱᱟᱹᱜ ᱦᱩᱭᱩᱜᱼᱟ ᱮᱱᱥᱟᱨ ᱞᱟᱹᱭ ᱯᱮ? 9 ᱦᱩᱭᱩᱜᱼᱟ ᱜᱚᱢᱠᱮ᱾ 9 ᱦᱩᱭᱩᱜᱼᱟ᱾ 9 ᱦᱩᱭᱩᱜᱼᱟ᱾ ᱦᱮᱸ, ᱮᱭ ᱠᱟᱨᱚᱱ ᱛᱮ, ᱪᱮᱫᱟᱜ ᱥᱮ 3 ᱪᱮᱫ ᱨᱮ ᱦᱮᱱᱟᱜ ᱠᱟᱫᱮᱭᱟ? ᱯᱞᱟᱥ ᱨᱮ ᱦᱮᱱᱟᱭᱟ, 3 ᱯᱞᱟᱥ ᱨᱮ ᱦᱮᱱᱟᱭᱟ ᱟᱨ 8 ᱯᱞᱟᱥ ᱨᱮ ᱦᱮᱱᱟᱭᱟ, ᱛᱤᱱᱟᱹᱜ ᱦᱩᱭᱩᱜ ᱠᱟᱱᱟ? 11᱾ ᱢᱟᱭᱱᱟᱥ ᱛᱤᱱᱟᱹᱜ ᱠᱟᱱᱟ? 2᱾ ᱛᱟᱦᱞᱮ ᱱᱚᱣᱟ ᱫᱚ ᱦᱩᱭᱩᱜ ᱠᱟᱱᱟ 9᱾ ᱱᱮᱠᱥᱴ ᱵᱚᱱ ᱧᱮᱞᱟ, ᱱᱚᱝᱠᱟᱱ ᱢᱤᱫᱴᱤᱡ ᱴᱟᱭᱤᱯ ᱦᱮᱱᱟᱜᱼᱟ, ᱛᱟᱨᱯᱚᱨᱮ ᱱᱟᱢᱵᱟᱨ ᱪᱮᱧᱡᱽ ᱛᱟᱦᱮᱱᱟ ᱦᱟᱸᱜ᱾ ᱚᱱᱟ ᱠᱚ ᱡᱟᱦᱟᱸ ᱛᱤᱱᱟᱹᱜ ᱴᱟᱭᱤᱯ ᱢᱮᱱᱟᱜᱼᱟ, ᱚᱱᱟ ᱡᱚᱛᱚ ᱜᱮ ᱨᱟᱠᱟᱵ ᱨᱮᱱᱟᱜ ᱤᱧ ᱪᱮᱥᱴᱟ ᱟᱠᱟᱫᱟ ᱦᱟᱸᱜ, ᱡᱚᱛᱚ ᱵᱚᱱ ᱠᱚᱨᱟᱣᱟ᱾ ᱱᱚᱣᱟᱴᱟᱜ ᱢᱟ ᱠᱚᱨᱟᱣ ᱛᱟᱵᱚᱱ ᱯᱮ, ᱠᱚᱭᱮᱠ ᱥᱮᱠᱮᱱᱰ ᱥᱚᱢᱚᱭᱤᱧ ᱮᱢᱟ ᱯᱮ ᱠᱟᱱᱟ, ᱡᱟᱦᱟᱸᱭ ᱠᱚᱯᱮ ᱫᱟᱲᱮᱭᱟᱜ ᱠᱟᱱᱟ ᱟᱨ ᱵᱟᱝ ᱫᱟᱲᱮᱭᱟᱜ ᱠᱚᱫᱚ ᱦᱟᱸᱜ ᱤᱧ ᱞᱟᱹᱭ ᱟᱯᱮ ᱠᱟᱱᱟ᱾ ᱡᱟᱦᱟᱸᱭ ᱠᱚᱫᱚ ᱯᱨᱚᱛᱷᱚᱢ ᱱᱚᱣᱟ ᱚᱝᱠᱚ ᱠᱚᱵᱚᱱ ᱧᱮᱞ ᱮᱫᱟ ᱥᱮ ᱱᱚᱣᱟ ᱨᱤᱡᱤᱱᱤᱝ ᱱᱚᱝᱠᱟᱱᱟᱜ ᱯᱨᱚᱛᱷᱚᱢ ᱵᱚᱱ ᱧᱮᱞ ᱮᱫᱟ, ᱩᱱᱠᱩ ᱠᱚᱫᱚ ᱧᱮᱞ ᱛᱟᱵᱚᱱ ᱯᱮ᱾ ᱟᱨ ᱡᱟᱦᱟᱸᱭ ᱠᱚ ᱢᱟᱲᱟᱝ ᱵᱚᱱ ᱠᱚᱨᱟᱣ ᱵᱟᱲᱟ ᱟᱠᱟᱫᱟ, ᱩᱱᱠᱩ ᱫᱚ ᱱᱤᱡᱮᱛᱮ ᱠᱚᱨᱟᱣ ᱨᱮᱱᱟᱜ ᱵᱚᱱ ᱪᱮᱥᱴᱟᱭ ᱢᱟ᱾ ᱛᱟᱦᱞᱮ ᱪᱮᱫ ᱞᱟᱹᱭ ᱠᱮᱫᱟᱭ ᱱᱚᱰᱮ? ᱯᱞᱟᱥ ᱢᱟᱱᱮ ᱵᱷᱟᱡᱤᱛᱚ, ᱛᱟᱭ ᱛᱚ? ᱯᱞᱟᱥ ᱢᱟᱱᱮ ᱵᱷᱟᱡᱤᱛᱚ᱾ ᱛᱟᱦᱞᱮ 81, 81, ᱱᱚᱰᱮ ᱯᱞᱟᱥ ᱦᱮᱱᱟᱜᱼᱟ, ᱚᱱᱟ ᱵᱷᱟᱡᱤᱛᱚ ᱛᱤᱱᱟᱹᱜ ᱞᱟᱹᱭ ᱠᱮᱫᱟᱭ? 3᱾ ᱛᱟᱦᱞᱮ ᱰᱤᱵᱷᱟᱭᱰᱮᱰ ᱵᱟᱭ 3 ᱤᱱᱴᱩ, ᱤᱱᱴᱩ ᱨᱮᱱᱟᱜ ᱢᱟᱱᱮ ᱪᱮᱫ ᱠᱟᱱᱟ? ᱤᱱᱴᱩ ᱨᱮᱱᱟᱜ ᱢᱟᱱᱮ ᱪᱮᱫ ᱠᱟᱱᱟ? ᱤᱱᱴᱩ ᱨᱮᱱᱟᱜ ᱢᱟᱱᱮ ᱦᱩᱭᱩᱜ ᱠᱟᱱᱟ ᱢᱟᱭᱱᱟᱥ᱾ ᱤᱱᱴᱩ ᱨᱮᱱᱟᱜ ᱢᱟᱱᱮ ᱦᱩᱭᱩᱜ ᱠᱟᱱᱟ ᱢᱟᱭᱱᱟᱥ᱾ ᱛᱟᱨᱯᱚᱨᱮ 6, ᱛᱟᱨᱯᱚᱨᱮ ᱦᱮᱱᱟᱜ ᱠᱟᱫᱟ ᱰᱤᱵᱷᱟᱭᱰᱮᱰ, ᱢᱟᱱᱮ ᱵᱷᱟᱡᱤᱛᱚ᱾ ᱵᱷᱟᱡᱤᱛᱚ ᱨᱮᱱᱟᱜ ᱢᱟᱱᱮ ᱦᱩᱭᱩᱜ ᱠᱟᱱᱟ ᱤᱱᱴᱩ, ᱟᱨ 15 ᱯᱞᱟᱥ ᱨᱮᱱᱟᱜ ᱢᱟᱱᱮ ᱦᱩᱭᱩᱜ ᱠᱟᱱᱟ ᱵᱷᱟᱡᱤᱛᱚ᱾ ᱛᱟᱦᱞᱮ ᱱᱚᱰᱮ ᱦᱚᱸ ᱱᱚᱝᱠᱟ ᱚᱞ ᱦᱩᱭᱩᱜᱼᱟ, ᱛᱟᱦᱞᱮ ᱠᱷᱟᱱ ᱱᱟᱯᱟᱭᱚᱜᱼᱟ᱾ 15 ᱵᱟᱭ 3᱾ ᱛᱟᱦᱞᱮ ᱱᱚᱣᱟ ᱡᱩᱫᱤ ᱵᱚᱱ ᱠᱚᱨᱟᱣᱟ, ᱛᱤᱱᱟᱹᱜ ᱦᱩᱭᱩᱜᱼᱟ? 3 7 81᱾ ᱜᱚᱝᱠᱮ, ᱢᱟᱭᱱᱟᱥ 3 ᱦᱩᱭᱩᱜᱼᱟ᱾ ᱦᱮᱸ, 3 5ᱮ 15, ᱛᱟᱦᱞᱮ ᱱᱚᱰᱮ ᱛᱤᱱᱟᱹᱜ ᱦᱩᱭᱩᱜ ᱠᱟᱱᱟ? 27 ᱢᱟᱭᱱᱟᱥ 5 6 30, ᱛᱟᱦᱞᱮ ᱢᱟᱭᱱᱟᱥ 3᱾ ᱟᱱᱥᱟᱨ ᱢᱟᱱᱮ ᱟᱱᱥᱟᱨ ᱮ᱾ ᱱᱮᱠᱥᱴ ᱵᱚᱱ ᱧᱮᱞᱟ হাত চিহ্নিত স্থানে কোন চিহ্নগুলি পরপর বসালে নিচের বিবৃতিটি সত্য হবে? ᱛᱟᱦᱞᱮ ᱦᱚᱸᱜᱼᱚ ᱱᱟ ᱦᱟᱛ ᱪᱤᱱᱦᱟᱹ ᱠᱚᱨᱮ ᱚᱱᱟ ᱞᱟᱛᱟᱨ ᱨᱮ ᱡᱟᱦᱟᱸ ᱚᱯᱥᱮᱱ ᱦᱮᱱᱟᱜᱼᱟ, ᱚᱱᱟ ᱚᱠᱟᱴᱟᱜ ᱚᱯᱥᱮᱱ ᱵᱚᱱ ᱵᱟᱹᱭᱥᱟᱹᱣ ᱞᱮᱠᱷᱟᱱ ᱱᱚᱣᱟ ᱠᱤᱱᱛᱩ ᱥᱚᱴᱷᱤᱠ ᱦᱩᱭᱩᱜᱼᱟ᱾ ᱛᱟᱦᱞᱮ ᱟᱵᱚ ᱱᱚᱰᱮ ᱧᱮᱞ ᱨᱮᱱᱟᱜ ᱯᱨᱚᱛᱷᱚᱢ ᱨᱮᱵᱚᱱ ᱪᱮᱥᱴᱟᱭᱟ, ᱮᱢᱚᱱ ᱢᱤᱫᱴᱤᱡ ᱡᱤᱱᱤᱥ ᱵᱚᱱ ᱧᱮᱞᱟ, ᱪᱮᱫ ᱵᱚᱱ ᱧᱮᱞᱟ? ᱟᱵᱚ ᱪᱮᱥᱴᱟᱭᱟᱵᱚᱱ ᱯᱨᱚᱛᱷᱚᱢ ᱨᱮᱱᱟᱜ ᱱᱚᱰᱮ ᱪᱮᱫ ᱦᱮᱱᱟᱜᱼᱟ? ᱟᱵᱚ ᱵᱚᱱ ᱵᱟᱲᱟᱭᱟ ᱯᱨᱚᱛᱷᱚᱢ ᱨᱮ ᱵᱷᱟᱜᱽ ᱠᱚᱨᱟᱣ ᱦᱩᱭᱩᱜᱼᱟ, ᱛᱟᱭ ᱛᱚ? ᱪᱮᱥᱴᱟᱭ ᱛᱟᱵᱚᱱ ᱯᱮ ᱟᱯᱮ ᱦᱚᱸ ᱱᱤᱡᱮᱛᱮ ᱠᱚᱨᱟᱣ ᱨᱮᱱᱟᱜ᱾ ᱛᱟᱦᱞᱮ 27 ᱯᱞᱟᱥ 15 ᱵᱷᱟᱜᱤᱛᱚ 2᱾ ᱜᱚᱝᱠᱮ, ᱥᱤ ᱨᱮᱱᱟᱜ ᱥᱤ ᱨᱮᱱᱟᱜ᱾ ᱴᱷᱤᱠ ᱜᱮᱭᱟ, ᱧᱮᱞᱟᱵᱚᱱ minus is equal two 10 minus 4᱾ ᱛᱟᱦᱞᱮ ᱛᱤᱱᱟᱹᱜ ᱦᱩᱭᱩᱜ ᱠᱟᱱᱟ ᱱᱚᱰᱮ? ᱱᱚᱰᱮ ᱦᱩᱭᱩᱜ ᱠᱟᱱᱟ 6, ᱟᱨ ᱱᱚᱰᱮ ᱡᱩᱫᱤ ᱵᱚᱱ ᱧᱮᱞᱟ, ᱱᱚᱰᱮ ᱡᱮᱦᱮᱛᱩ ᱪᱮᱫ ᱦᱮᱱᱟᱜ ᱟᱠᱟᱫᱟ? 2 ᱦᱮᱱᱟᱜᱼᱟ, ᱦᱮᱸ ᱥᱮ? ᱱᱚᱰᱮ ᱧᱮᱞ ᱯᱮ, ᱱᱚᱰᱮ ᱵᱟᱪᱷᱟᱣ ᱞᱟᱜᱟᱣ ᱵᱚᱱᱟ, ᱱᱚᱰᱮ ᱛᱤᱱᱟᱹᱜ ᱦᱮᱱᱟᱜ ᱟᱠᱟᱫᱟ? 2 ᱦᱮᱱᱟᱜᱼᱟ, ᱟᱨ ᱵᱷᱟᱡᱤᱛᱚ ᱱᱚᱰᱮ ᱞᱟᱹᱭ ᱫᱟᱭ, ᱛᱟᱭ ᱛᱚ? ᱛᱟᱦᱞᱮ 2 ᱥᱟᱞᱟᱜ ᱫᱚ ᱛᱤᱥ ᱦᱚᱸ 15 ᱫᱚ ᱵᱷᱟᱜᱽ ᱫᱚ ᱵᱟᱭ ᱪᱟᱞᱟᱜᱼᱟ᱾ ᱛᱟᱦᱞᱮ ᱚᱱᱟ ᱧᱮᱞ ᱠᱟᱛᱮ ᱵᱩᱡᱩᱜ ᱠᱟᱱᱟ ᱡᱮ ᱱᱚᱣᱟ ᱫᱚ ᱵᱟᱝ ᱦᱩᱭᱩᱜᱼᱟ᱾ ᱚᱱᱟ ᱧᱮᱞ ᱠᱟᱛᱮ ᱜᱮ ᱵᱩᱡᱽ ᱞᱟᱜᱟᱜᱼᱟ ᱡᱮ ᱱᱚᱣᱟ ᱫᱚ ᱵᱟᱝ ᱦᱩᱭᱩᱜᱼᱟ᱾ ᱛᱟᱦᱞᱮ ᱱᱮᱠᱥᱴ ᱡᱩᱫᱤ ᱵᱚᱱ ᱧᱮᱞᱟ, ᱱᱚᱣᱟᱴᱟᱜ B ᱨᱮᱱᱟᱜ ᱵᱚᱱ ᱧᱮᱞᱟ, ᱞᱟᱥᱴ ᱨᱮ ᱦᱮᱱᱟᱜ ᱟᱠᱟᱫᱟ ᱵᱷᱟᱡᱤᱛᱚ, ᱛᱟᱭ ᱛᱚ? 10 ᱟᱨ 4, ᱦᱮᱸ ᱥᱮ? 10 ᱵᱷᱟᱡᱤᱛᱚ 4᱾ ᱱᱚᱰᱮ ᱦᱚᱸ ᱧᱮᱞ ᱯᱮ, ᱪᱤᱠᱟᱹ ᱦᱮᱱᱟᱜ ᱟᱠᱟᱫᱟ? 10 ᱥᱟᱞᱟᱜ ᱡᱩᱫᱤ 4 ᱮᱢ ᱵᱷᱟᱜᱟ, ᱱᱚᱣᱟ ᱦᱚᱸ ᱠᱤᱱᱛᱩ ᱵᱟᱝ ᱪᱟᱞᱟᱜᱼᱟ᱾ ᱟᱨ ᱱᱚᱰᱮ ᱦᱮᱱᱟᱜ ᱟᱠᱟᱫᱟ ᱵᱷᱟᱜᱽ ᱢᱟᱭᱱᱟᱥ, ᱛᱟᱦᱞᱮ ᱡᱩᱫᱤ, ᱟᱪᱪᱷᱟ, C ᱨᱮᱱᱟᱜ, ᱛᱟᱦᱞᱮ ᱱᱚᱣᱟ ᱦᱚᱸ ᱵᱟᱝ ᱪᱟᱞᱟᱜ ᱠᱟᱱᱟ, B ᱨᱮᱱᱟᱜ ᱦᱚᱸ ᱢᱤᱥᱴᱮᱠ ᱮᱱᱟ᱾ ᱛᱟᱦᱞᱮ C ᱨᱮᱱᱟᱜ ᱵᱚᱱ ᱧᱮᱞᱟ, C ᱨᱮᱱᱟᱜ ᱛᱤᱱᱟᱹᱜ ᱠᱟᱱᱟ? 27 ᱯᱞᱟᱥ 15 ᱢᱟᱭᱱᱟᱥ 2 ᱵᱷᱟᱡᱤᱛᱚ 10 is equal two 4, ᱛᱟᱭ ᱛᱚ? ᱛᱟᱦᱞᱮ ᱱᱚᱣᱟ ᱡᱩᱫᱤ ᱵᱚᱱ ᱧᱮᱞᱟ, ᱛᱟᱦᱞᱮ 27 ᱟᱨ 7 ᱯᱟᱸᱪᱮ 12 ᱯᱞᱟᱥ ᱜᱮ ᱥᱮ, ᱦᱮᱸ᱾ 42 ᱢᱟᱭᱱᱟᱥ 2, ᱛᱟᱦᱞᱮ ᱛᱤᱱᱟᱹᱜ ᱦᱩᱭᱩᱜ ᱠᱟᱱᱟ? 40, ᱛᱟᱭ ᱛᱚ? 40 ᱵᱷᱟᱡᱤᱛᱚ 10 is equal two 4, ᱛᱟᱦᱞᱮ 10 ᱢᱟᱱᱮ 4 is equal two 4᱾ ᱛᱟᱦᱞᱮ ᱱᱚᱣᱟ ᱮᱱᱥᱟᱨ ᱚᱠᱟᱴᱟᱜ ᱦᱩᱭᱩᱜ ᱠᱟᱱᱟ? ᱮᱱᱥᱟᱨ C᱾ ᱵᱩᱡᱷᱟᱹᱣ ᱧᱟᱢ ᱫᱟᱲᱮ ᱫᱟᱵᱚᱱ? ᱦᱳᱭ ᱜᱚᱝᱠᱮ᱾ ᱴᱷᱤᱠ᱾ ᱱᱮᱠᱥᱴ ᱵᱚᱱ ᱧᱮᱞᱟ᱾ ᱱᱚᱰᱮ ᱪᱮᱫ ᱢᱮᱱᱟᱜᱼᱟ? ᱢᱟᱭᱱᱟᱥ ᱢᱟᱱᱮ ᱯᱞᱟᱥ, ᱯᱞᱟᱥ ᱢᱟᱱᱮ ᱤᱱᱴᱩ, ᱤᱱᱴᱩ ᱢᱟᱱᱮ ᱵᱷᱟᱡᱤᱛᱚ, ᱤᱱᱴᱩ ᱢᱟᱱᱮ ᱵᱷᱟᱡᱤᱛᱚ᱾ ᱛᱟᱦᱞᱮ ᱟᱵᱚ ᱤᱱᱴᱩ ᱢᱟᱱᱮ ᱡᱩᱫᱤ ᱵᱷᱟᱡᱤᱛᱚ ᱵᱚᱱ ᱧᱮᱞᱟ, ᱛᱟᱦᱞᱮ ᱛᱤᱱᱟᱹᱜ ᱦᱩᱭᱩᱜᱼᱟ? 20 ᱤᱱᱴᱩ, 20 ᱵᱟᱭ 10᱾ ᱛᱟᱦᱞᱮ ᱛᱤᱱᱟᱹᱜ ᱦᱩᱭᱩᱜ ᱠᱟᱱᱟ ᱱᱚᱰᱮ? 2᱾ ᱛᱟᱨᱯᱚᱨᱮ ᱪᱮᱫ ᱮ ᱞᱟᱹᱭ ᱠᱮᱫᱟ? ᱟᱵᱚ ᱤᱱᱴᱩ ᱵᱚᱱ ᱠᱚᱨᱟᱣᱟ, ᱛᱟᱦᱞᱮ ᱯᱞᱟᱥ ᱢᱟᱱᱮ ᱤᱱᱴᱩ, ᱛᱟᱦᱞᱮ ᱯᱞᱟᱥ ᱢᱟᱱᱮ ᱤᱱᱴᱩ, ᱛᱟᱦᱞᱮ 8 ᱫᱩᱜᱩᱱᱮ ᱛᱤᱱᱟᱹᱜ ᱦᱩᱭᱩᱜ ᱠᱟᱱᱟ? 16᱾ ᱛᱟᱦᱞᱮ 7 ᱢᱟᱭᱱᱟᱥ 16 ᱟᱨ ᱵᱷᱟᱡᱤᱛᱚ ᱢᱟᱱᱮ ᱪᱮᱫ ᱦᱩᱭᱩᱜ ᱠᱟᱱᱟ? ᱢᱟᱭᱱᱟᱥ, ᱢᱟᱭᱱᱟᱥ 9᱾ ᱦᱳᱭ, ᱢᱟᱭᱱᱟᱥ ᱢᱟᱱᱮ ᱯᱞᱟᱥ᱾ ᱛᱟᱦᱞᱮ ᱦᱚᱸᱜᱼᱚ ᱱᱟ ᱦᱤᱡᱩᱜ ᱠᱟᱱᱟ᱾ ᱡᱚᱠᱷᱚᱱ ᱪᱟᱬᱮ ᱠᱚᱨᱟᱣ ᱨᱮᱱᱟᱜ ᱵᱚᱱ ᱪᱮᱥᱴᱟᱭᱟ, ᱚᱱᱠᱟ ᱜᱮᱵᱚᱱ ᱠᱚᱨᱟᱣᱟ᱾ ᱯᱨᱚᱛᱷᱚᱢ ᱨᱮ ᱵᱷᱟᱜᱽ ᱵᱚᱱ ᱧᱮᱞᱟ, ᱚᱠᱟᱨᱮ ᱵᱷᱟᱜᱽ ᱦᱮᱱᱟᱜᱼᱟ᱾ ᱛᱟᱦᱞᱮ ᱚᱱᱟ ᱠᱷᱟᱹᱛᱤᱨ ᱱᱚᱰᱮ ᱧᱮᱞ ᱠᱤᱫᱟᱹᱧ ᱤᱱᱴᱩ ᱢᱟᱱᱮ ᱪᱮᱫ ᱠᱟᱱᱟ? ᱤᱱᱴᱩ ᱢᱟᱱᱮ ᱵᱷᱟᱡᱤᱛᱚ, ᱛᱟᱭ ᱛᱚ? ᱤᱱᱴᱩ ᱢᱟᱱᱮ ᱵᱷᱟᱡᱤᱛᱚ᱾ ᱛᱟᱦᱞᱮ 10 ᱫᱩᱜᱩᱱᱮ 20, ᱛᱟᱦᱞᱮ ᱚᱱᱟ ᱠᱷᱟᱹᱛᱤᱨ 2 ᱤᱧ ᱦᱟᱛᱟᱣ ᱠᱮᱫᱟ᱾ ᱟᱨ ᱱᱚᱰᱮ ᱡᱮᱦᱮᱛᱩ ᱪᱮᱫ ᱞᱟᱹᱭ ᱠᱮᱫᱟᱭ, ᱯᱞᱟᱥ ᱢᱟᱱᱮ ᱤᱱᱴᱩ, ᱟᱨ ᱟᱵᱚ ᱵᱚᱱ ᱵᱟᱲᱟᱭᱟ ᱵᱷᱟᱜᱽ ᱯᱚᱨᱮ ᱫᱚ ᱪᱮᱫ ᱠᱚᱨᱟᱣ ᱦᱩᱭᱩᱜᱼᱟ? ᱵᱷᱟᱜᱽ ᱯᱚᱨᱮ ᱫᱚ ᱪᱮᱫ ᱠᱚᱨᱟᱣ ᱦᱩᱭᱩᱜᱼᱟ? ᱤᱱᱴᱩ ᱠᱚᱨᱟᱣ ᱦᱩᱭᱩᱜᱼᱟ, ᱛᱟᱨᱯᱚᱨᱮ ᱯᱞᱟᱥ ᱠᱚᱨᱟᱣ ᱦᱩᱭᱩᱜᱼᱟ, ᱛᱟᱨᱯᱚᱨᱮ ᱢᱟᱭᱱᱟᱥ ᱠᱚᱨᱟᱣ ᱦᱩᱭᱩᱜᱼᱟ᱾ ᱛᱟᱦᱞᱮ ᱤᱱᱴᱩ ᱛᱤᱱᱟᱹᱜ ᱦᱮᱱᱟᱜᱼᱟ? ᱯᱞᱟᱥ ᱢᱟᱱᱮ ᱤᱱᱴᱩ, ᱛᱟᱦᱞᱮ 8 ᱫᱩᱜᱩᱱᱮ 16, ᱚᱱᱟᱛᱮ 16ᱧ ᱠᱚᱨᱟᱣ ᱠᱮᱫᱟ᱾ ᱛᱟᱨᱯᱚᱨᱮ ᱱᱚᱰᱮ ᱢᱟᱭᱱᱟᱥ ᱢᱟᱱᱮ ᱯᱞᱟᱥ, ᱛᱟᱦᱞᱮ ᱱᱚᱰᱮ ᱢᱟᱭᱱᱟᱥ ᱦᱮᱱᱟᱜᱼᱟ, ᱚᱱᱟ ᱫᱚ ᱯᱞᱟᱥ, ᱛᱟᱦᱞᱮ 16 ᱟᱨ 7 ᱛᱤᱱᱟᱹᱜ ᱦᱩᱭᱩᱜᱼᱟ? ᱢᱟᱱᱮ 23 ᱢᱟᱭᱱᱟᱥ 9 ᱛᱤᱱᱟᱹᱜ ᱦᱩᱭᱩᱜ ᱠᱟᱱᱟ? 14᱾ 14᱾ 14᱾ ᱥᱯᱤᱰ ᱡᱚᱠᱷᱚᱱ ᱵᱚᱱ ᱠᱚᱨᱟᱣᱟ, ᱚᱱᱠᱟ ᱠᱚᱨᱟᱣ ᱨᱮᱱᱟᱜ ᱵᱚᱱ ᱪᱮᱥᱴᱟᱭᱟ᱾ ᱚᱸᱰᱮ ᱜᱮ ᱡᱟᱛᱮ ᱩᱱᱟᱹᱜ ᱠᱤᱪᱷᱩ ᱟᱞᱚ ᱚᱞ ᱞᱟᱜᱟᱣ ᱵᱚᱱ ᱜᱟᱱ ᱢᱟ, ᱱᱚᱰᱮ ᱜᱮ ᱠᱟᱞᱠᱩᱞᱮᱥᱚᱱ ᱵᱚᱱ ᱠᱚᱨᱟᱣ ᱫᱟᱲᱮᱭᱟᱜ ᱢᱟ᱾ ᱴᱷᱤᱠ ᱜᱮᱭᱟ? ᱡᱟᱦᱟᱸᱭ ᱠᱚᱣᱟᱜ ᱵᱩᱡᱽ ᱛᱮ ᱚᱥᱩᱵᱤᱫᱷᱟᱭᱮᱱᱟ? ᱱᱮᱠᱥᱴ ᱵᱚᱱ ᱧᱮᱞᱟ᱾ ᱪᱮᱫ ᱞᱟᱹᱭ ᱠᱮᱫᱟᱭ? ᱯᱞᱟᱥ ᱢᱟᱱᱮ ᱢᱟᱭᱱᱟᱥ, ᱯᱞᱟᱥ ᱢᱟᱱᱮ ᱢᱟᱭᱱᱟᱥ, ᱱᱚᱣᱟ ᱫᱚ ᱵᱷᱟᱜᱽ ᱠᱟᱱᱟ, ᱦᱮᱸ ᱥᱮ? ᱛᱟᱦᱞᱮ ᱟᱵᱚ ᱱᱚᱰᱮ ᱪᱮᱫ ᱞᱟᱹᱭ ᱠᱮᱫᱟ? ᱯᱞᱟᱥ ᱢᱟᱱᱮ ᱱᱚᱰᱮ ᱫᱚ ᱚᱞ ᱞᱟᱜᱟᱣ ᱵᱚᱱᱟ ᱢᱟᱲᱟᱝ ᱛᱮ ᱪᱮᱫ? ᱤᱱᱴᱩ, ᱤᱱᱴᱩ ᱵᱚᱱ ᱧᱮᱞᱟ, ᱡᱮᱦᱮᱛᱩ ᱱᱚᱰᱮ ᱵᱷᱟᱜᱽ ᱨᱮᱱᱟᱜ ᱠᱟᱛᱷᱟ ᱵᱟᱝ ᱦᱩᱭᱩᱜ ᱠᱟᱱᱟ, ᱛᱟᱦᱞᱮ ᱢᱟᱭᱱᱟᱥ ᱠᱮ ᱤᱱᱴᱩ ᱫᱟᱨᱟ, ᱢᱟᱱᱮ ᱜᱩণᱤᱛᱚ ᱫᱟᱨᱟ ᱢᱟᱭᱱᱟᱥ ᱠᱮ ᱤᱱᱴᱩ ᱫᱟᱨᱟ ᱯᱨᱚᱛᱤᱥᱛᱷᱟᱯᱤᱛᱚ ᱠᱚᱨᱟ ᱦᱚᱭ, ᱛᱟᱦᱞᱮ ᱢᱟᱭᱱᱟᱥ, ᱛᱟᱦᱞᱮ ᱱᱚᱰᱮ ᱫᱚ ᱪᱮᱫ ᱦᱩᱭᱩᱜ ᱠᱟᱱᱟ? ᱤᱱᱴᱩ᱾ ᱛᱟᱦᱞᱮ ᱡᱚᱛᱚ ᱜᱮᱵᱚᱱ ᱚᱞᱟ, ᱛᱟᱦᱞᱮ ᱠᱷᱟᱱ ᱥᱩᱵᱤᱫᱷᱟᱜᱼᱟ ᱱᱚᱣᱟ ᱨᱮᱫᱚ, ᱡᱮᱦᱮᱛᱩ ᱵᱨᱮᱠᱮᱴ ᱵᱷᱤᱛᱤᱨ ᱨᱮᱱᱟᱜ ᱢᱟᱲᱟᱝ ᱠᱚᱨᱟᱣ ᱞᱟᱜᱟᱜᱼᱟ ᱛᱚ, ᱚᱱᱟ ᱠᱷᱟᱹᱛᱤᱨ᱾ ᱛᱟᱦᱞᱮ 28 ᱨᱮᱱᱟᱜ ᱯᱞᱟᱥ ᱨᱮᱱᱟᱜ ᱦᱩᱭᱩᱜ ᱠᱟᱱᱟ ᱢᱟᱭᱱᱟᱥ, 5 ᱤᱱᱴᱩ ᱨᱮᱱᱟᱜ ᱦᱩᱭᱩᱜ ᱠᱟᱱᱟ ᱯᱞᱟᱥ 7, ᱛᱟᱨᱯᱚᱨᱮ ᱦᱩᱭᱩᱜ ᱠᱟᱱᱟ ᱢᱟᱭᱱᱟᱥ ᱨᱮᱱᱟᱜ ᱦᱩᱭᱩᱜ ᱠᱟᱱᱟ ᱤᱱᱴᱩ 9 ᱵᱷᱟᱡᱤᱛᱚ ᱛᱤᱱᱟᱹᱜ? ᱵᱷᱟᱜᱽ ᱫᱚ ᱵᱷᱟᱜᱽ ᱜᱮ ᱦᱮᱱᱟᱜ ᱠᱟᱫᱟ, ᱚᱱᱟ ᱫᱚ ᱛᱤᱱᱟᱹᱜ? 6᱾ ᱛᱟᱦᱞᱮ ᱛᱤᱱᱟᱹᱜ ᱦᱩᱭᱩᱜᱼᱟ? ᱱᱚᱣᱟ ᱡᱩᱫᱤ ᱵᱚᱱ ᱧᱮᱞᱟ, 7 ᱯᱟᱸᱪᱮ 12 ᱤᱱᱴᱩ 9 ᱵᱟᱭ 6 ᱟᱨ 28, ᱛᱟᱦᱞᱮ ᱛᱤᱱᱟᱹᱜ? ᱫᱩᱜᱩᱱᱟ 12, ᱛᱟᱦᱞᱮ 28 ᱢᱟᱭᱱᱟᱥ 9 ᱫᱩᱜᱩᱱᱮ 18, ᱛᱟᱦᱞᱮ ᱛᱤᱱᱟᱹᱜ ᱦᱩᱭᱩᱜ ᱠᱟᱱᱟ? 10᱾ ᱛᱟᱦᱞᱮ ᱟᱱᱥᱟᱨ 10᱾ ᱛᱤᱱᱟᱹᱜ ᱦᱩᱭᱩᱜ ᱠᱟᱱᱟ? ᱟᱱᱥᱟᱨ ᱰᱤ᱾ ᱱᱮᱠᱥᱴ ᱵᱚᱱ ᱧᱮᱞᱟ, ᱯᱞᱟᱥ ᱢᱟᱱᱮ ᱜᱩᱱ ᱟᱨ ᱜᱩᱱ ᱢᱟᱱᱮ ᱡᱳᱜᱽ, ᱡᱳᱜᱽ ᱢᱟᱱᱮ ᱵᱷᱟᱜᱽ ᱮᱵᱚᱝ ᱵᱷᱟᱜᱽ ᱢᱟᱱᱮ ᱵᱤᱭᱳᱜᱽ᱾ ᱛᱟᱦᱞᱮ ᱵᱤᱭᱳᱜᱽ ᱢᱟᱱᱮ ᱪᱮᱫ ᱤᱧ ᱞᱟᱹᱭ ᱠᱮᱫᱟ? ᱵᱷᱟᱜᱽ᱾ ᱛᱟᱦᱞᱮ ᱵᱤᱭᱳᱜᱽ ᱢᱟᱱᱮ ᱵᱷᱟᱜᱽ, ᱴᱷᱤᱠ ᱜᱮᱭᱟ᱾ ᱛᱟᱦᱞᱮ ᱯᱞᱟᱥ ᱢᱟᱱᱮ ᱪᱮᱫ ᱞᱟᱹᱭ ᱠᱮᱫᱟᱭ? ᱜᱩᱱ᱾ ᱛᱟᱦᱞᱮ 18 ᱜᱩᱱ 10, ᱟᱨ ᱜᱩᱱ ᱢᱟᱱᱮ ᱡᱳᱜᱽ, ᱯᱞᱟᱥ 20 ᱵᱷᱟᱜᱽ 8, ᱵᱷᱟᱜᱽ ᱢᱟᱱᱮ ᱫᱚ ᱦᱩᱭᱩᱜ ᱠᱟᱱᱟ ᱵᱤᱭᱳᱜᱽ, ᱛᱟᱦᱞᱮ 6, 6᱾ ᱛᱟᱦᱞᱮ ᱱᱚᱣᱟ ᱦᱩᱭᱩᱜ ᱠᱟᱱᱟ, ᱥᱟᱡᱟᱣ ᱞᱮᱠᱷᱟᱱ ᱵᱚᱱ ᱱᱚᱝᱠᱟ ᱦᱩᱭᱩᱜ ᱠᱟᱱᱟ᱾ ᱛᱟᱦᱞᱮ ᱧᱮᱞᱟᱵᱚᱱ, 18 10ᱮ ᱛᱤᱱᱟᱹᱜ ᱦᱩᱭᱩᱜᱼᱟ? 180 ᱯᱞᱟᱥ 20, 180 ᱯᱞᱟᱥ 20, ᱛᱟᱦᱞᱮ 200᱾ ᱟᱨ ᱪᱮᱫ ᱮ ᱞᱟᱹᱭ ᱠᱟᱫᱟᱭ? ᱵᱷᱟᱜᱽ 8, ᱛᱟᱦᱞᱮ ᱵᱷᱟᱡᱤᱛᱚ ᱵᱟᱭ 8 ᱢᱟᱭᱱᱟᱥ 6᱾ ᱳ᱾ ᱛᱟᱦᱞᱮ 18 ᱤᱱᱴᱩ 10 ᱯᱞᱟᱥ 20 ᱵᱷᱟᱜᱽ 8 ᱢᱟᱭᱱᱟᱥ ᱱᱚᱣᱟ ᱛᱟᱦᱮᱸ ᱞᱮᱱᱟ, ᱛᱟᱦᱞᱮ 200 ᱦᱩᱭᱩᱜ ᱠᱟᱱᱟ, 200, ᱱᱚᱣᱟ ᱡᱮᱦᱮᱛᱩ 8 ᱵᱷᱟᱜᱤᱛᱚ 8 ᱦᱮᱱᱟᱜ ᱟᱠᱟᱫᱟ, ᱚᱱᱟᱛᱮ ᱵᱟᱭ 8 ᱢᱟᱭᱱᱟᱥ 6᱾ ᱛᱟᱦᱞᱮ ᱱᱚᱣᱟ ᱡᱩᱫᱤ ᱵᱚᱱ ᱜᱮᱫᱟ ᱟᱵᱚ, ᱛᱤᱱᱟᱹᱜ ᱦᱩᱭᱩᱜᱼᱟ? 25᱾ 25 ᱦᱩᱭᱩᱜᱼᱟ᱾ 8 25 200, ᱛᱟᱦᱞᱮ ᱛᱤᱱᱟᱹᱜ ᱦᱩᱭᱩᱜ ᱠᱟᱱᱟ? 25 ᱢᱟᱭᱱᱟᱥ 6 ᱢᱟᱱᱮ 19᱾ ᱮᱱᱥᱟᱨ ᱠᱚᱯᱮ ᱞᱟᱹᱭ ᱛᱟᱵᱚᱱᱟ ᱪᱟᱲᱮ ᱪᱟᱲᱮ ᱠᱚᱨᱟᱣ ᱠᱟᱛᱮ, ᱦᱳᱭ᱾ ᱚᱱᱟ ᱴᱟᱭᱤᱢ ᱨᱮ ᱡᱟᱦᱟᱸᱭ ᱠᱚᱯᱮ ᱜᱟᱱ ᱮᱫᱟ᱾ ᱱᱮᱠᱥᱴ ᱵᱚᱱ ᱧᱮᱞᱟ, ᱱᱚᱣᱟᱴᱟᱜ ᱠᱚᱨᱟᱣ ᱛᱟᱵᱚᱱ ᱯᱮ᱾ ᱟᱹᱰᱤ ᱜᱟᱱ ᱵᱚᱱ ᱠᱚᱨᱟᱣ ᱠᱟᱫᱟ, ᱪᱮᱥᱴᱟᱭ ᱢᱟᱵᱚᱱ ᱱᱤᱡᱮᱛᱮ ᱠᱚᱨᱟᱣ ᱨᱮᱱᱟᱜ᱾ ᱤᱱᱴᱩ ᱢᱟᱱᱮ ᱡᱳᱜᱽ, ᱤᱱᱴᱩ ᱢᱟᱱᱮ ᱡᱳᱜᱽ᱾ ᱛᱟᱨᱯᱚᱨᱮ ᱪᱮᱫ ᱞᱟᱹᱭ ᱠᱮᱫᱟᱭ? ᱵᱷᱟᱜᱽ ᱢᱟᱱᱮ ᱵᱤᱭᱳᱜᱽ, ᱵᱷᱟᱜᱽ ᱢᱟᱱᱮ ᱵᱤᱭᱳᱜᱽ᱾ ᱯᱞᱟᱥ ᱢᱟᱱᱮ ᱜᱩᱱ, ᱯᱞᱟᱥ ᱢᱟᱱᱮ ᱜᱩᱱ, ᱟᱨ ᱜᱩᱱ ᱢᱟᱱᱮ, ᱢᱟᱭᱱᱟᱥ ᱢᱟᱱᱮ ᱵᱷᱟᱜᱽ᱾ ᱚᱞ ᱠᱚ ᱢᱟᱞᱩᱢᱚᱜ ᱠᱟᱱᱟ ᱛᱚ? ᱦᱳᱭ ᱜᱚᱝᱠᱮ᱾ ᱴᱷᱤᱠ ᱜᱮᱭᱟ, ᱱᱚᱜᱼᱚᱭ ᱠᱤᱪᱷᱩ ᱠᱤᱪᱷᱩ ᱮᱱᱥᱟᱨ ᱯᱮ ᱮᱢ ᱮᱫᱟ, ᱴᱷᱤᱠ ᱜᱮᱭᱟ᱾ ᱛᱟᱦᱞᱮ ᱟᱵᱚ ᱵᱚᱱ ᱧᱮᱞᱟ ᱱᱚᱰᱮ ᱪᱮᱫ, ᱚᱸᱰᱮ ᱢᱟᱭᱱᱟᱥ ᱨᱮᱱᱟᱜ ᱫᱚ ᱪᱮᱫ ᱦᱩᱭᱩᱜ ᱠᱟᱱᱟ? ᱵᱷᱟᱜᱽ ᱦᱩᱭᱩᱜ ᱠᱟᱱᱟ᱾ ᱛᱟᱦᱞᱮ 5 ᱫᱩᱜᱩᱱᱮ 10, ᱛᱟᱦᱞᱮ 5 ᱦᱩᱭᱱᱟ᱾ ᱟᱨ ᱱᱚᱰᱮ ᱤᱱᱴᱩ ᱦᱮᱱᱟᱜᱼᱟ, ᱜᱩণᱤᱛᱚ 4, ᱛᱟᱦᱞᱮ ᱛᱤᱱᱟᱹᱜ ᱦᱩᱭᱩᱜ ᱠᱟᱱᱟ? 4 ᱯᱟᱸᱪᱮ 20᱾ ᱱᱚᱛᱮᱱᱟᱜ ᱫᱚ ᱦᱩᱭᱱᱟ ᱱᱚᱰᱮ ᱠᱷᱚᱱ, ᱦᱮᱸ᱾ ᱛᱟᱦᱞᱮ ᱱᱚᱰᱮ ᱛᱟᱨᱯᱚᱨᱮ ᱪᱮᱫ ᱞᱟᱹᱭ ᱠᱮᱫᱟᱭ? ᱡᱳᱜᱽ, ᱢᱟᱱᱮ 22 ᱟᱨ 10ᱮ, 22 ᱟᱨ 10ᱮ, 22 10ᱮ, ᱦᱮᱸ, 22 ᱟᱨ 10ᱮ 32, ᱡᱮᱦᱮᱛᱩ ᱯᱞᱟᱥ ᱦᱩᱭᱩᱜ ᱠᱟᱱᱟ, ᱟᱨ ᱢᱟᱭᱱᱟᱥ ᱛᱤᱱᱟᱹᱜ ᱦᱩᱭᱩᱜ ᱠᱟᱱᱟ? 12, ᱛᱟᱭᱛᱚ? ᱴᱷᱤᱠ ᱜᱮᱭᱟ, ᱚᱱᱠᱟ ᱮᱱᱥᱟᱨ ᱮᱢ ᱛᱟᱵᱚᱱ ᱯᱮ᱾ ᱛᱟᱦᱞᱮ ᱮᱱᱥᱟᱨ ᱮ᱾ ᱱᱮᱠᱥᱴ ᱵᱚᱱ ᱧᱮᱞᱟ᱾ ᱥᱴᱟᱨ ᱪᱤᱱᱦᱟᱹ ᱨᱮ ᱚᱠᱟᱴᱟᱜ ᱚᱯᱥᱮᱱ ᱵᱟᱹᱭᱥᱟᱹᱜᱼᱟ, ᱛᱟᱦᱞᱮ ᱠᱷᱟᱱ ᱥᱚᱴᱷᱤᱠᱚᱜᱼᱟ᱾ ᱚᱱᱟᱜᱮ ᱟᱵᱚ ᱱᱚᱰᱮ ᱧᱮᱞ ᱞᱟᱜᱟᱣ ᱵᱚᱱᱟ᱾ ᱟᱵᱚ ᱢᱟᱲᱟᱝ ᱛᱮᱜᱮᱧ ᱞᱟᱹᱭ ᱠᱮᱫᱟ, ᱵᱷᱟᱜᱽ ᱵᱚᱱ ᱧᱮᱞᱟ, ᱦᱮᱸ ᱥᱮ? ᱯᱨᱚᱛᱷᱚᱢ ᱨᱮ ᱪᱮᱫ ᱢᱮᱱᱟᱜᱼᱟ? ᱵᱷᱟᱜᱽ, ᱦᱮᱸ ᱥᱮ? ᱱᱚᱰᱮ ᱢᱮᱱᱟᱜᱼᱟ ᱵᱷᱟᱜᱽ᱾ ᱡᱩᱫᱤ ᱱᱚᱰᱮ ᱵᱷᱟᱜᱽ ᱵᱚᱱ ᱵᱟᱹᱭᱥᱟᱹᱣᱟ, ᱦᱮᱸ ᱥᱮ, ᱛᱟᱦᱞᱮ ᱱᱤᱥᱪᱚᱭ 5 ᱫᱤᱭᱮ ᱜᱮᱫᱚᱜᱼᱟ, ᱛᱟᱭ ᱛᱚ? 5 ᱯᱟᱸᱪᱮ 25᱾ ᱛᱟᱨᱯᱚᱨᱮ ᱜᱩᱱ ᱦᱮᱱᱟᱜᱼᱟ, ᱦᱮᱸ ᱥᱮ? ᱛᱟᱨᱯᱚᱨᱮ ᱜᱩᱱ ᱦᱮᱱᱟᱜᱼᱟ, ᱱᱚᱰᱮ ᱡᱩᱫᱤ ᱜᱩᱱ ᱛᱟᱦᱮᱱᱟ, ᱛᱟᱦᱞᱮ 5 ᱫᱚᱥᱮ ᱛᱤᱱᱟᱹᱜ ᱦᱩᱭᱩᱜᱼᱟ? 50, 50᱾ ᱛᱟᱨᱯᱚᱨᱮ ᱡᱳᱜᱽ ᱦᱮᱱᱟᱜᱼᱟ, ᱛᱟᱦᱞᱮ 52᱾ ᱛᱟᱨᱯᱚᱨᱮ ᱢᱟᱭᱱᱟᱥ 4, ᱢᱟᱱᱮ ᱛᱤᱱᱟᱹᱜ ᱦᱩᱭᱩᱜ ᱠᱟᱱᱟ? ᱥᱚᱨᱤ, 50 ᱫᱩᱭᱮ 52 ᱠᱟᱱᱟ, ᱢᱟᱭᱱᱟᱥ 4, ᱛᱟᱦᱞᱮ ᱛᱤᱱᱟᱹᱜ ᱦᱩᱭᱩᱜ ᱠᱟᱱᱟ? 48, 48᱾ ᱟᱨ ᱱᱚᱣᱟ ᱫᱷᱟᱨᱮ ᱛᱤᱱᱟᱹᱜ ᱦᱮᱱᱟᱜᱼᱟ? ᱥᱮ ᱥᱚᱢᱟᱱ ᱦᱮᱱᱟᱜᱼᱟ, ᱥᱮ ᱥᱚᱢᱟᱱ 10, ᱛᱟᱭ ᱛᱚ? ᱛᱟᱦᱞᱮ ᱱᱚᱣᱟ ᱫᱚ ᱵᱟᱝ ᱦᱩᱭᱩᱜ ᱠᱟᱱᱟ, ᱠᱟᱨᱚᱱ ᱥᱚᱢᱟᱱ ᱟᱨ ᱥᱚᱢᱟᱱ ᱨᱮᱱᱟᱜ ᱱᱚᱣᱟ ᱫᱷᱟᱨᱮ ᱟᱨ ᱱᱚᱣᱟ ᱫᱷᱟᱨᱮ ᱵᱟᱱᱟᱨ ᱥᱚᱝᱠᱷᱭᱟ ᱠᱤᱱᱛᱩ ᱥᱚᱢᱟᱱᱚᱜ ᱢᱟ, ᱚᱱᱟ ᱠᱷᱟᱹᱛᱤᱨ ᱱᱚᱣᱟᱴᱟᱜ ᱫᱚ A ᱨᱮᱱᱟᱜ ᱫᱚ ᱵᱟᱝ ᱦᱩᱭᱩᱜ ᱠᱟᱱᱟ᱾ ᱛᱟᱨᱯᱚᱨᱮ B ᱨᱮᱱᱟᱜ ᱡᱩᱫᱤ ᱵᱚᱱ ᱧᱮᱞᱟ, B ᱨᱮᱱᱟᱜ ᱡᱩᱫᱤ ᱵᱚᱱ ᱧᱮᱞᱟ, ᱵᱷᱟᱜᱽ ᱚᱠᱟᱨᱮ ᱦᱮᱱᱟᱜᱼᱟ? ᱱᱚᱰᱮ ᱦᱮᱱᱟᱜᱼᱟ, ᱵᱟᱝ? 1 2 3, 1 2 3, ᱛᱟᱦᱞᱮ 1 2, 1 2 3᱾ ᱱᱚᱰᱮ ᱡᱩᱫᱤ ᱵᱷᱟᱜᱽ ᱵᱚᱱ ᱧᱮᱞᱟ, ᱵᱷᱟᱜᱽ ᱵᱚᱱ ᱫᱚᱦᱚᱭᱟ, ᱛᱟᱦᱞᱮ 5 ᱫᱩᱜᱩᱱᱮ 10, ᱟᱨ ᱱᱚᱰᱮ ᱦᱩᱭᱩᱜᱼᱟ ᱛᱟᱦᱞᱮ ᱜᱩᱱᱤᱛᱚ 4, ᱛᱟᱦᱞᱮ 20, ᱛᱤᱱᱟᱹᱜ ᱦᱩᱭᱩᱜ ᱠᱟᱱᱟ? 20, ᱱᱚᱛᱮ ᱦᱩᱭᱱᱟ 20, ᱟᱨ ᱢᱟᱭᱱᱟᱥ, ᱱᱚᱰᱮ ᱡᱩᱫᱤ ᱢᱟᱭᱱᱟᱥ ᱮᱢ ᱫᱚᱦᱚᱭᱟ, ᱛᱟᱦᱞᱮ ᱱᱚᱣᱟ ᱢᱟᱭᱱᱟᱥ ᱛᱟᱦᱮᱱᱟ ᱱᱚᱰᱮ, ᱟᱨ 25, 25 ᱫᱚ ᱪᱮᱫ ᱠᱟᱱᱟ? ᱯᱞᱟᱥ ᱨᱮ ᱠᱟᱱᱟ 25, ᱛᱟᱦᱞᱮ 25 ᱯᱟᱸᱪᱮ 30, 30 ᱢᱟᱭᱱᱟᱥ 20 ᱛᱤᱱᱟᱹᱜ ᱦᱩᱭᱩᱜ ᱠᱟᱱᱟ? ᱤᱡᱩᱠᱮᱞ ᱴᱩ 10᱾ ᱛᱟᱦᱞᱮ ᱟᱱᱥᱟᱨ B᱾ ᱡᱟᱦᱟᱸᱭ ᱠᱚᱯᱮ ᱠᱚᱨᱟᱣ ᱞᱮᱫᱟ ᱱᱚᱣᱟᱴᱟᱜ, ᱵᱩᱡᱽ ᱫᱟᱲᱮᱭᱟᱫᱟ ᱯᱮ ᱥᱮ ᱵᱟᱝ? ᱵᱩᱡᱷᱟᱹᱣ ᱮᱱᱟ ᱥᱮ ᱵᱟᱝ? ᱞᱟᱹᱭ ᱯᱮ ᱠᱟᱹᱴᱤᱡ, ᱵᱟᱠᱷᱟᱱ ᱯᱩᱨᱟᱹ ᱠᱚᱨᱟᱣ ᱦᱩᱭᱩᱜᱼᱟ᱾ ᱴᱷᱤᱠ ᱜᱮᱭᱟ, ᱧᱮᱞ ᱯᱮ ᱛᱟᱦᱞᱮ᱾ 25 ᱯᱞᱟᱥ 5 ᱢᱟᱭᱱᱟᱥ 10 ᱵᱷᱟᱜᱤᱛᱚ 2 into 4 is equal to 10, ᱛᱟᱭ ᱛᱚ? ᱛᱟᱦᱞᱮ ᱯᱨᱚᱛᱷᱚᱢ ᱨᱮᱜᱮ ᱟᱵᱚ ᱵᱷᱟᱜᱽ ᱵᱚᱱ ᱠᱚᱨᱟᱣᱟ, ᱚᱱᱟ ᱠᱷᱟᱹᱛᱤᱨ ᱛᱟᱦᱞᱮ 25 ᱯᱞᱟᱥ 5 ᱢᱟᱭᱱᱟᱥ 5 into 4 is equal to 10, ᱛᱟᱭ ᱛᱚ? ᱮᱨᱯᱚᱨ ᱜᱩᱱ ᱵᱚᱱ ᱠᱚᱨᱟᱣᱟ, ᱛᱟᱦᱞᱮ 4 ᱯᱟᱸᱪᱮ 20, ᱢᱟᱭᱱᱟᱥ ᱱᱚᱰᱮ ᱛᱟᱦᱮᱱᱟ, ᱟᱨ 5 ᱟᱨ 25 ᱛᱮ ᱛᱤᱱᱟᱹᱜ ᱦᱩᱭᱩᱜᱼᱟ? 30 is equal to ᱛᱤᱱᱟᱹᱜ? 10᱾ ᱛᱟᱦᱞᱮ ᱱᱚᱣᱟ ᱫᱷᱟᱨᱮ ᱦᱚᱸ 10 ᱦᱩᱭᱱᱟ, ᱱᱚᱣᱟ ᱫᱷᱟᱨᱮ ᱦᱚᱸ 10 ᱦᱩᱭᱱᱟ, ᱛᱟᱦᱞᱮ ᱥᱚᱢᱟᱱ, ᱵᱟᱱᱟᱨ ᱫᱷᱟᱨᱮ ᱥᱚᱢᱟᱱ ᱜᱮᱭᱟ᱾ ᱛᱟᱦᱞᱮ ᱚᱠᱟᱴᱟᱜ ᱮᱱᱥᱟᱨ? ᱮᱱᱥᱟᱨ ᱵᱤ᱾ ᱱᱚᱣᱟᱴᱟᱜ ᱡᱚᱠᱷᱚᱱ ᱜᱮ ᱵᱟᱹᱭᱥᱟᱹᱣ ᱦᱩᱭᱩᱜ ᱠᱟᱱᱟ ᱚᱯᱥᱮᱱ ᱵᱤ ᱨᱮᱱᱟᱜ, ᱩᱱ ᱨᱮᱜᱮ ᱠᱤᱱᱛᱩ ᱵᱟᱱᱟᱨ ᱫᱷᱟᱨᱮ ᱥᱚᱝᱠᱷᱭᱟ ᱥᱚᱢᱟᱱ ᱦᱤᱡᱩᱜ ᱠᱟᱱᱟ᱾ ᱵᱩᱡᱷᱟᱹᱣ ᱮᱱᱟ? ᱦᱳᱭ ᱜᱚᱝᱠᱮ᱾ ᱴᱷᱤᱠ ᱜᱮᱭᱟ, ᱱᱮᱠᱥᱴ ᱵᱚᱱ ᱧᱮᱞᱟ᱾ কোন দুটি চিহ্ন পরস্পর স্থান বিনিময় করলে? ᱛᱟᱦᱞᱮ ᱱᱚᱰᱮ ᱫᱚ ᱟᱵᱚ ᱫᱚᱵᱚᱱ ᱧᱮᱞᱮᱫ ᱛᱟᱦᱮᱱ ᱚᱞᱨᱮᱰᱤ ᱮᱢ ᱜᱮ ᱛᱟᱦᱮᱱ ᱠᱟᱱ ᱛᱟᱦᱮᱱ ᱡᱮ ᱱᱚᱣᱟ ᱵᱚᱫᱚᱞ ᱛᱮ ᱱᱚᱣᱟ ᱠᱚᱨᱟᱣ ᱦᱩᱭᱩᱜᱼᱟ, ᱠᱤᱱᱛᱩ ᱱᱚᱰᱮ ᱫᱚ ᱪᱤᱠᱟᱹᱭᱮᱫᱟ? ᱩᱵᱷᱚᱭ ᱯᱚᱠᱠᱷᱚ, ᱢᱟᱱᱮ ᱩᱵᱷᱚᱭ, ᱢᱟᱱᱮ ᱵᱟᱨᱭᱟ ᱪᱤᱱᱦᱚ ᱮᱠᱮ ᱚᱯᱚᱨᱮ ᱵᱚᱫᱚᱞ ᱮᱫᱟᱭ᱾ ᱛᱟᱦᱞᱮ ᱚᱠᱟᱴᱟᱜ ᱪᱤᱱᱦᱚ ᱵᱚᱱ ᱵᱚᱫᱚᱞ ᱞᱮᱠᱷᱟᱱ ᱠᱤᱱᱛᱩ ᱥᱚᱴᱷᱤᱠ ᱟᱵᱚ ᱵᱚᱱ ᱧᱟᱢᱟ? ᱡᱩᱫᱤ ᱟᱵᱚ ᱯᱨᱚᱛᱷᱚᱢ ᱨᱮᱱᱟᱜ ᱵᱚᱱ ᱠᱚᱨᱟᱣᱟ, ᱛᱟᱦᱞᱮ ᱵᱷᱟᱜᱽ ᱟᱨ ᱜᱩᱱ ᱡᱩᱫᱤ ᱵᱚᱱ ᱚᱫᱚᱞ ᱵᱚᱫᱚᱞ ᱠᱤᱱᱟ, ᱛᱟᱦᱞᱮ ᱪᱮᱫ ᱞᱮᱠᱟ ᱛᱤᱸᱜᱩᱱᱟ ᱧᱮᱞᱟᱵᱚᱱ᱾ ᱱᱩᱭ ᱡᱩᱫᱤ ᱤᱱᱴᱩ ᱠᱟᱭᱟᱢ ᱟᱨ ᱱᱚᱰᱮ ᱤᱱᱴᱩ ᱡᱩᱫᱤᱢ ᱵᱷᱟᱜᱽ ᱠᱟᱭᱟ, ᱱᱚᱣᱟ ᱜᱮ ᱞᱟᱹᱭ ᱫᱟᱭ᱾ ᱛᱟᱦᱞᱮ ᱡᱩᱫᱤ ᱵᱷᱟᱜᱽ ᱱᱩᱭᱮᱢ ᱤᱱᱴᱩ ᱠᱟᱭᱟ, ᱛᱟᱦᱞᱮ 5 ᱪᱷᱚᱠ ᱛᱤᱱᱟᱹᱜ ᱦᱩᱭᱩᱜᱼᱟ? 30, 30 ᱦᱩᱭᱩᱜᱼᱟ, ᱯᱞᱟᱥ 3 ᱪᱟᱨᱮ 12 ᱢᱟᱭᱱᱟᱥ 7 is equal to ᱛᱤᱱᱟᱹᱜ ᱦᱩᱭᱩᱜ ᱠᱟᱱᱟ? 26, ᱛᱟᱭ ᱛᱚ? 30 ᱟᱨ 3 33 ᱢᱟᱭᱱᱟᱥ 7, 26, ᱛᱟᱦᱞᱮ ᱱᱚᱰᱮ ᱦᱚᱸ 26 ᱟᱨ ᱱᱚᱰᱮ ᱦᱚᱸ 26, 26, 26, ᱛᱟᱦᱞᱮ ᱵᱟᱱᱟᱨ ᱥᱚᱢᱟᱱ ᱮᱱᱟ᱾ ᱛᱟᱦᱞᱮ ᱮᱱᱥᱟᱨ ᱮ᱾ ᱡᱩᱫᱤ ᱱᱚᱣᱟ ᱴᱷᱤᱠ ᱵᱟᱝ ᱴᱷᱤᱠ ᱠᱚᱜᱼᱟ, ᱛᱟᱦᱞᱮ ᱫᱚᱥᱟᱨᱟᱜ ᱵᱚᱱ ᱪᱮᱠ ᱠᱮᱭᱟ᱾ ᱛᱚ ᱯᱨᱚᱛᱷᱚᱢ ᱨᱮᱜᱮ ᱠᱤᱱᱛᱩ ᱥᱚᱴᱷᱤᱠ ᱵᱚᱱ ᱧᱟᱢ ᱠᱮᱫᱟ᱾ ᱢᱟᱱᱮ ᱢᱤᱫᱴᱤᱡ ᱥᱴᱮᱯ ᱫᱚ ᱤᱧ ᱫᱚ ᱚᱸᱰᱮ ᱜᱤᱧ ᱠᱚᱨᱟᱣ ᱠᱟᱫᱟ, ᱚᱱᱟᱛᱮ ᱛᱚ ᱵᱟᱠᱷᱟᱡ ᱯᱮ ᱢᱮᱱᱟ ᱥᱟᱨ 30 ᱥᱮ 3 ᱫᱚ ᱚᱠᱟᱨᱮᱢ ᱧᱟᱢ ᱠᱮᱫᱟ? ᱚᱱᱟ ᱫᱚ ᱦᱟᱸᱰᱮ ᱜᱮ ᱰᱟᱭᱨᱮᱠᱴ ᱠᱚᱨᱟᱣ ᱦᱩᱭᱱᱟ, ᱱᱚᱰᱮ ᱜᱮ, ᱢᱟᱱᱮ ᱱᱚᱣᱟᱧ ᱵᱷᱟᱜᱽ ᱠᱟᱫᱟ 12 ᱟᱨ 4, ᱵᱩᱡᱷᱟᱹᱣ ᱮᱱᱟ? ᱟᱨ ᱱᱚᱣᱟ ᱦᱚᱸᱧ ᱰᱟᱭᱨᱮᱠᱴ ᱚᱸᱰᱮ ᱪᱮᱛᱟᱱ ᱨᱮᱜᱮᱧ ᱜᱩᱱ ᱠᱟᱫᱟ, ᱚᱱᱟᱛᱮ ᱱᱚᱝᱠᱟ ᱫᱚᱧ ᱠᱚᱨᱟᱣ ᱠᱮᱫᱟ᱾ ᱴᱷᱤᱠ ᱜᱮᱭᱟ, ᱱᱮᱠᱥᱴ ᱵᱚᱱ ᱧᱮᱞᱟ, 11 ᱱᱚᱢᱵᱚᱨ ᱧᱮᱞ ᱯᱮ᱾ কোন দুটি চিহ্ন পরস্পর স্থান বিনিময় করলে সে সমান চিহ্নের উভয় পক্ষের মান সমান হবে? ᱛᱟᱦᱞᱮ ᱱᱚᱣᱟ ᱫᱷᱟᱨᱮ ᱪᱤᱠᱟᱹᱭ ᱦᱩᱭᱩᱜᱼᱟ? 27 ᱚᱰᱚᱠ ᱦᱩᱭᱩᱜᱼᱟ, 27 ᱚᱰᱚᱠ ᱦᱩᱭᱩᱜᱼᱟ᱾ ᱛᱟᱦᱞᱮ 27 ᱪᱤᱠᱟᱹ ᱠᱟᱛᱮ ᱵᱚᱱ ᱚᱰᱚᱠᱟ? ᱛᱟᱦᱞᱮ ᱚᱠᱟᱴᱟᱜ ᱵᱚᱱ ᱯᱟᱞᱴᱟᱣ ᱞᱮᱠᱷᱟᱱ ᱠᱤᱱᱛᱩ 27 ᱵᱚᱱ ᱧᱟᱢᱟ? ᱛᱟᱦᱞᱮ ᱯᱨᱚᱛᱷᱚᱢ ᱨᱮ ᱡᱩᱫᱤ ᱵᱚᱱ ᱧᱮᱞᱟ ᱤᱱᱴᱩ ᱟᱨ ᱢᱟᱭᱱᱟᱥ, ᱡᱩᱫᱤ ᱤᱱᱴᱩ ᱟᱨ ᱢᱟᱭᱱᱟᱥ ᱵᱚᱱ ᱪᱮᱧᱡᱽ ᱠᱤᱱᱟ, ᱛᱟᱦᱞᱮ ᱱᱚᱰᱮ ᱡᱩᱫᱤ ᱢᱟᱭᱱᱟᱥ ᱠᱮᱭᱟ, ᱱᱚᱰᱮ ᱡᱩᱫᱤ ᱢᱟᱭᱱᱟᱥ ᱮᱭᱟ ᱟᱨ ᱱᱚᱰᱮ ᱡᱩᱫᱤᱢ ᱜᱩᱱ ᱠᱮᱭᱟ, ᱛᱟᱦᱞᱮ ᱛᱤᱱᱟᱹᱜ ᱦᱩᱭᱩᱜ ᱠᱟᱱᱟ? 100 ᱟᱨ ᱯᱨᱚᱛᱷᱚᱢ ᱨᱮᱢ ᱵᱷᱟᱜᱽ ᱠᱟᱭᱟ ᱱᱩᱭ ᱡᱩᱫᱤ 5 ᱠᱩᱲᱟᱝ 100, ᱛᱟᱦᱞᱮ 20 ᱦᱩᱭᱩᱜ ᱠᱟᱱᱟ᱾ ᱟᱨ ᱱᱚᱰᱮ ᱱᱩᱭ ᱡᱩᱫᱤᱢ ᱜᱩᱱ ᱠᱟᱭᱟ, 17 ᱟᱨ 17 ᱫᱩᱜᱩᱱᱤ 34, ᱢᱟᱱᱮ 34, ᱢᱟᱱᱮ 340 ᱦᱩᱭᱩᱜ ᱠᱟᱱᱟ᱾ 340 ᱡᱚᱠᱷᱚᱱ ᱦᱩᱭᱩᱜ ᱠᱟᱱᱟ ᱱᱩᱱᱟᱹᱜ ᱢᱟᱨᱟᱝ ᱥᱚᱝᱠᱷᱟ, ᱟᱨ ᱱᱚᱣᱟ ᱫᱷᱟᱨᱮ ᱛᱤᱱᱟᱹᱜ ᱞᱟᱹᱭ ᱠᱮᱫᱟᱭ? 27 ᱚᱰᱚᱠ ᱞᱟᱜᱟᱜᱼᱟ᱾ ᱛᱟᱦᱞᱮ ᱚᱱᱟ ᱨᱮᱜᱮ ᱵᱩᱡᱩᱜ ᱠᱟᱱᱟ ᱡᱮ ᱱᱚᱣᱟ ᱫᱚ ᱵᱟᱝ ᱦᱩᱭᱩᱜᱼᱟ᱾ ᱱᱩᱱᱟᱹᱜ ᱢᱟᱨᱟᱝ ᱥᱚᱝᱠᱷᱟ ᱫᱚ ᱥᱩᱛᱮᱥ ᱫᱚ ᱵᱟᱝ ᱟᱬᱜᱚ ᱟᱹᱜᱩ ᱫᱟᱲᱮᱭᱟᱜᱼᱟ᱾ ᱛᱟᱦᱞᱮ ᱚᱱᱟ ᱠᱷᱟᱹᱛᱤᱨ ᱱᱚᱣᱟ ᱫᱚ ᱵᱷᱩᱞ ᱜᱮᱭᱟ᱾ ᱛᱟᱦᱞᱮ B ᱨᱮᱱᱟᱜ ᱵᱚᱱ ᱧᱮᱞᱟ, B ᱨᱮᱱᱟᱜ ᱡᱩᱫᱤ ᱵᱚᱱ ᱧᱮᱞᱟ, ᱪᱮᱫ ᱞᱟᱹᱭ ᱠᱮᱫᱟᱭ? ᱯᱞᱟᱥ ᱟᱨ ᱵᱷᱟᱜᱤᱛᱚ, ᱦᱮᱸ, ᱯᱞᱟᱥ ᱟᱨ ᱵᱷᱟᱜᱽ᱾ ᱛᱟᱦᱞᱮ ᱱᱚᱰᱮ ᱡᱩᱫᱤ ᱵᱷᱟᱜᱽ ᱮᱢ ᱠᱚᱨᱟᱣᱮᱭᱟ, ᱛᱟᱦᱞᱮ 10 ᱟᱨ 17 ᱫᱚ ᱵᱷᱟᱜᱽ ᱪᱟᱞᱟᱣ ᱜᱮ ᱵᱟᱝ ᱪᱟᱞᱟᱜᱼᱟ, ᱛᱟᱦᱞᱮ ᱱᱚᱣᱟ ᱦᱚᱸ, ᱱᱚᱣᱟ ᱫᱚ ᱵᱷᱩᱞ ᱜᱮᱭᱟ᱾ ᱛᱟᱨᱯᱚᱨᱮ C ᱨᱮᱱᱟᱜ ᱵᱚᱱ ᱧᱮᱞᱟ, ᱵᱷᱟᱡᱤᱛᱚ ᱟᱨ ᱜᱩণᱤᱛᱚ, ᱛᱟᱦᱞᱮ ᱜᱩᱱ ᱟᱨ ᱵᱷᱟᱜᱽ ᱵᱚᱱ ᱧᱮᱞᱟ᱾ ᱛᱟᱦᱞᱮ ᱜᱩᱱ ᱟᱨ ᱵᱷᱟᱜᱽ ᱡᱩᱫᱤ ᱵᱚᱱ ᱯᱟᱞᱴᱟ ᱠᱤᱱᱟ, ᱛᱟᱦᱞᱮ ᱱᱚᱰᱮ ᱡᱩᱫᱤᱢ ᱵᱷᱟᱜᱮᱭᱟ ᱟᱨ ᱱᱚᱰᱮ ᱡᱩᱫᱤᱢ ᱜᱩᱱ ᱠᱟᱭᱟ, ᱛᱟᱭ ᱛᱚ? ᱡᱩᱫᱤᱢ ᱵᱟᱹᱭᱥᱟᱹᱣᱟ, ᱴᱷᱤᱠ ᱜᱮᱭᱟ, ᱠᱟᱹᱴᱤᱡ ᱜᱟᱱ, ᱵᱷᱟᱜᱽ ᱟᱨ ᱜᱩᱱ, ᱛᱟᱭ ᱛᱚ? 20 ᱟᱨ 5, ᱠᱩᱲᱟᱝ ᱟᱨ 5 ᱟᱨ 5 ᱜᱮᱫᱚᱜ ᱠᱟᱱᱟ ᱠᱤᱱ᱾ ᱟᱨ ᱛᱤᱱᱟᱹᱜ ᱦᱩᱭᱩᱜ ᱠᱟᱱᱟ ᱱᱚᱛᱮ? 17 ᱫᱚᱥᱮ 27, ᱢᱟᱱᱮ ᱜᱮᱫ ᱪᱟᱵᱟᱭᱮᱱᱟ ᱠᱚ᱾ ᱛᱟᱦᱞᱮ ᱱᱚᱰᱮ ᱦᱚᱸ 27 ᱦᱩᱭᱩᱜ ᱠᱟᱱᱟ, ᱤᱡᱤᱠᱮᱞ ᱴᱩ 27᱾ ᱵᱩᱡᱽ ᱫᱟᱲᱮᱭᱟᱫᱟ ᱯᱮ ᱥᱮ ᱵᱟᱝ ᱪᱮᱫ ᱞᱮᱠᱟ ᱠᱟᱛᱮ ᱜᱮᱫ ᱮᱱᱟ? ᱵᱟᱝ᱾ ᱧᱮᱞ ᱯᱮ ᱛᱟᱦᱞᱮ, 10 ᱯᱞᱟᱥ 17 ᱢᱟᱭᱱᱟᱥ 20 ᱵᱷᱟᱡᱤᱛᱚ 100 ᱤᱱᱴᱩ 5, ᱚᱱᱟ ᱵᱮᱱᱟᱜ ᱠᱟᱱᱟ ᱤᱡᱤᱠᱮᱞ ᱴᱩ 27, ᱦᱮᱸ ᱥᱮ? 10, 17, 20 ᱵᱷᱟᱡᱤᱛᱚ 100 ᱜᱩণᱤᱛᱚ 5, ᱚᱱᱟ ᱦᱩᱭᱩᱜ ᱠᱟᱱᱟ, ᱱᱚᱰᱮ ᱡᱚᱠᱷᱚᱱ ᱵᱷᱟᱜᱽ ᱟᱨ ᱜᱩᱱᱮᱢ ᱪᱮᱧᱡᱽ ᱮᱫ ᱠᱤᱱᱟ, ᱤᱱᱴᱟᱨᱪᱮᱧᱡᱽ ᱮᱫ ᱠᱤᱱᱟ ᱢᱩᱫᱽᱨᱮ, ᱛᱟᱦᱞᱮ 20 ᱫᱤᱭᱮ 5 ᱠᱩᱲᱟᱝ 100, 5 ᱟᱨ 5 ᱜᱮᱫ ᱮᱱᱟ, ᱛᱟᱦᱞᱮ 17 ᱟᱨ 10 27 ᱤᱡᱤᱠᱮᱞ ᱴᱩ 27᱾ ᱛᱟᱦᱞᱮ ᱵᱟᱱᱟᱨ ᱫᱷᱟᱨᱮ ᱩᱵᱷᱚᱭ ᱯᱚᱠᱠᱷᱚ ᱥᱚᱢᱟᱱ ᱮᱱᱟ, ᱛᱟᱦᱞᱮ ᱚᱠᱟᱴᱟᱜ? ᱮᱱᱥᱟᱨ C᱾ ᱱᱤᱛᱚᱜ ᱵᱩᱡᱷᱟᱹᱣ ᱮᱱᱟ ᱥᱮ ᱵᱟᱝ? ᱵᱩᱡᱷᱟᱹᱣ ᱠᱟᱱᱟ᱾ ᱴᱷᱤᱠ ᱜᱮᱭᱟ, ᱵᱟᱝ ᱡᱩᱫᱤ ᱯᱮ ᱵᱩᱡᱽ ᱫᱟᱲᱮᱭᱟᱜᱼᱟ, ᱵᱟᱨ ᱵᱟᱨ ᱯᱮ ᱠᱩᱞᱤᱭᱟ, ᱠᱳᱱᱳ ᱚᱥᱩᱵᱤᱫᱷᱟ ᱵᱟᱹᱱᱩᱜᱼᱟ᱾ ᱱᱮᱠᱥᱴ ᱵᱚᱱ ᱧᱮᱞᱟ 12 ᱱᱚᱢᱵᱚᱨ᱾ কোন দুটি সংখ্যা পরস্পর স্থান বিনিময় করলে ᱥᱮᱢ ᱠᱚᱥᱪᱮᱱ᱾ ᱱᱚᱣᱟ ᱫᱚ, ᱚᱱᱟ ᱫᱚ ᱪᱮᱫ ᱛᱟᱦᱮᱸ ᱞᱮᱱᱟ? ᱪᱤᱱᱦᱚ ᱛᱟᱦᱮᱸ ᱞᱮᱱᱟ᱾ ᱱᱚᱣᱟ ᱫᱚ ᱦᱩᱭᱩᱜ ᱠᱟᱱᱟ ᱥᱚᱝᱠᱷᱭᱟ, ᱥᱚᱝᱠᱷᱭᱟ ᱯᱚᱨᱤᱵᱚᱨᱛᱚᱱ ᱠᱤᱱ ᱢᱮ ᱵᱟᱨᱭᱟ᱾ ᱚᱠᱟ ᱚᱠᱟᱴᱟᱜ ᱥᱚᱝᱠᱷᱭᱟ ᱯᱚᱨᱤᱵᱚᱨᱛᱚᱱ ᱞᱮᱠᱷᱟᱱ ᱠᱤᱱᱛᱩ ᱱᱚᱣᱟ ᱫᱷᱟᱨᱮ ᱛᱤᱱᱟᱹᱜ ᱦᱩᱭᱩᱜᱼᱟ? 38 ᱦᱩᱭᱩᱜᱼᱟ᱾ ᱱᱚᱣᱟ ᱫᱷᱟᱨᱮ 38 ᱟᱹᱜᱩᱭ ᱦᱩᱭᱩᱜᱼᱟ᱾ ᱡᱩᱫᱤ ᱟᱵᱚ ᱱᱚᱰᱮ ᱵᱷᱟᱜᱽ ᱦᱮᱱᱟᱜᱼᱟ, ᱛᱚ 3 ᱛᱮ 20 ᱵᱟᱭ ᱪᱟᱞᱟᱜᱼᱟ, ᱛᱟᱦᱞᱮ ᱚᱸᱰᱮ ᱪᱮᱥᱴᱟᱭᱟᱵᱚᱱ ᱮᱢᱚᱱ ᱥᱚᱝᱠᱷᱭᱟ ᱡᱟᱛᱮ ᱵᱷᱟᱜᱚᱜ ᱢᱟᱭ᱾ ᱛᱟᱦᱞᱮ ᱱᱚᱰᱮ 5, ᱛᱟᱦᱞᱮ 5 ᱱᱚᱰᱮ ᱧᱮᱞ ᱯᱮ, ᱢᱤᱫ ᱫᱷᱟᱣ ᱨᱮ ᱪᱟᱱᱥ ᱟᱥᱟᱭ ᱫᱟᱹᱧ ᱦᱩᱭᱩᱜᱼᱟ᱾ 5 ᱡᱩᱫᱤ 5 ᱟᱨ 3 ᱡᱩᱫᱤᱢ ᱪᱮᱧᱡᱽ ᱠᱤᱱᱟ, ᱤᱱᱴᱟᱨᱪᱮᱧᱡᱽ, ᱡᱮᱦᱮᱛᱩ 20 ᱦᱮᱱᱟᱭ ᱥᱮ, 20 ᱥᱟᱞᱟᱜ ᱧᱮᱞ ᱢᱮ, 9 ᱦᱚᱸ ᱵᱷᱟᱜᱽ ᱵᱟᱭ ᱪᱟᱞᱟᱜᱼᱟ, 8 ᱦᱚᱸ ᱵᱟᱭ ᱪᱟᱞᱟᱜᱼᱟ ᱵᱷᱟᱜᱽ᱾ ᱛᱟᱦᱞᱮ ᱢᱤᱫᱴᱤᱡ ᱥᱚᱝᱠᱷᱭᱟ ᱪᱟᱞᱟᱜᱼᱟ 5, ᱛᱟᱦᱞᱮ 20 ᱥᱟᱞᱟᱜ 5 ᱵᱷᱟᱜᱽ ᱠᱟᱭ ᱦᱩᱭᱩᱜ ᱛᱟᱵᱚᱱᱟ᱾ ᱟᱨ ᱛᱟᱦᱞᱮ ᱡᱚᱠᱷᱚᱱ ᱜᱮ ᱱᱚᱰᱮ 5 ᱮᱢ ᱟᱹᱜᱩᱭᱟ, ᱛᱚᱠᱷᱚᱱ ᱜᱮ 3 ᱚᱠᱟᱨᱮ ᱪᱟᱞᱟᱜᱼᱟᱭ? ᱱᱚᱰᱮ ᱪᱟᱞᱟᱜᱼᱟᱭ᱾ ᱛᱟᱦᱞᱮ 3 ᱱᱚᱰᱮ ᱪᱟᱞᱟᱜᱼᱟᱭ᱾ ᱛᱟᱦᱞᱮ ᱪᱮᱫ ᱞᱮᱠᱟ ᱦᱩᱭᱩᱜᱼᱟ? ᱛᱟᱦᱞᱮ 8 ᱜᱩᱱᱤᱛᱚ 20 ᱵᱟᱭ 5 ᱯᱞᱟᱥ 9 ᱤᱱᱴᱩ, ᱥᱚᱨᱤ, ᱤᱱᱴᱩ ᱫᱤᱧ, ᱢᱟᱭᱱᱟᱥ 3᱾ ᱱᱩᱭ 5 ᱟᱨ 3 ᱤᱧ ᱪᱮᱧᱡᱽ ᱟᱠᱟᱫ ᱠᱤᱱᱟ, ᱤᱡᱩᱠᱮᱞ ᱴᱩ 38᱾ ᱧᱮᱞ ᱟᱵᱚᱱ ᱦᱩᱭᱩᱜ ᱠᱟᱱᱟ ᱥᱮ ᱵᱟᱝ᱾ 4 5 20 ᱟᱨ 4 8 32, 32 ᱯᱞᱟᱥ 9 ᱢᱟᱭᱱᱟᱥ 3, 32 ᱯᱞᱟᱥ 9, ᱛᱟᱦᱞᱮ ᱛᱤᱱᱟᱹᱜ ᱦᱩᱭᱩᱜ ᱠᱟᱱᱟ? 41, 41 ᱢᱟᱭᱱᱟᱥ 3 ᱤᱡᱩᱠᱮᱞ ᱴᱩ 38᱾ ᱛᱟᱦᱞᱮ ᱱᱚᱣᱟ ᱫᱷᱟᱨᱮ ᱦᱚᱸ 38 ᱟᱨ ᱱᱚᱣᱟ ᱫᱷᱟᱨᱮ ᱦᱚᱸ 38᱾ ᱛᱟᱦᱞᱮ ᱢᱤᱫ ᱪᱟᱱᱥ ᱨᱮ ᱟᱵᱚ ᱵᱚᱱ ᱧᱟᱢ ᱠᱮᱫᱟ, ᱛᱟᱭ ᱛᱚ? ᱟᱨ ᱵᱟᱠᱷᱟᱱ ᱢᱤᱫᱴᱮᱱ ᱢᱤᱫᱴᱮᱱ ᱠᱚᱨᱟᱣ ᱞᱟᱜᱟᱣ ᱠᱚ ᱵᱚᱱᱟ᱾ ᱛᱟᱦᱞᱮ ᱱᱚᱰᱮ ᱡᱩᱫᱤ ᱟᱢ ᱞᱚᱠᱠᱷᱚᱭᱟᱢ ᱠᱟᱹᱴᱤᱡ ᱵᱮᱥ ᱠᱷᱚᱱ ᱛᱮ ᱧᱮᱞᱟᱢ, ᱛᱟᱦᱞᱮ ᱠᱷᱟᱱ ᱫᱚ ᱧᱮᱞᱟᱢ ᱢᱤᱫ ᱪᱟᱱᱥ ᱨᱮ ᱡᱤᱱᱤᱥ ᱛᱮᱢ ᱧᱟᱢ ᱫᱟᱲᱮᱭᱟᱜᱼᱟ, ᱡᱮ ᱚᱠᱟᱴᱟᱜ ᱥᱚᱝᱠᱷᱭᱟᱧ ᱵᱟᱹᱭᱥᱟᱹᱣ ᱞᱮᱠᱷᱟᱱ ᱠᱤᱱᱛᱩ ᱤᱧ ᱥᱚᱴᱷᱤᱠ ᱩᱛᱛᱚᱨ ᱚᱰᱚᱠ ᱨᱮᱱᱟᱜ ᱪᱟᱱᱥ ᱦᱮᱱᱟᱜ ᱛᱤᱧᱟᱹ᱾ ᱟᱨ ᱡᱩᱫᱤ ᱟᱨ ᱵᱟᱠᱷᱟᱱ 3 ᱟᱨ 9 ᱮᱢ ᱪᱮᱧᱡᱽ ᱠᱤᱱᱟ, ᱟᱢ ᱫᱚ ᱱᱚᱰᱮ ᱫᱚ ᱡᱮᱦᱮᱛᱩ ᱟᱢ ᱫᱚ ᱱᱚᱣᱟ ᱤᱭᱟᱹ ᱪᱮᱧᱡᱽ ᱫᱚ, ᱪᱤᱱᱦᱟᱹ ᱪᱮᱧᱡᱽ ᱫᱚ ᱵᱟᱭ ᱞᱟᱹᱭ ᱠᱮᱫᱟ ᱥᱮ, ᱚᱱᱟ ᱠᱷᱟᱹᱛᱤᱨ ᱟᱢ ᱫᱚ ᱱᱚᱰᱮ ᱧᱮᱞ ᱦᱩᱭᱩᱜᱼᱟ ᱡᱮ 20 ᱵᱷᱟᱡᱤᱛᱚ ᱪᱮᱫ ᱥᱟᱞᱟᱜ ᱪᱟᱞᱟᱜ ᱠᱟᱱᱟ, ᱠᱟᱴᱟᱠᱟᱴᱤᱜ ᱠᱟᱱᱟ, ᱚᱱᱟᱜᱮ ᱪᱮᱥᱴᱟᱭᱟᱢ᱾ ᱡᱩᱫᱤ ᱵᱟᱨᱭᱟ ᱚᱱᱠᱟ ᱚᱯᱥᱮᱱ ᱛᱟᱦᱮᱸ ᱠᱚᱜᱼᱟ, ᱛᱟᱦᱚᱞᱮ ᱩᱱ ᱨᱮᱫᱚ ᱵᱟᱨᱭᱟ ᱧᱮᱞ ᱦᱩᱭ ᱠᱚᱜᱼᱟ, ᱡᱮᱦᱮᱛᱩ ᱢᱤᱫᱴᱤᱡ ᱜᱮᱭᱟ ᱚᱱᱠᱟ 3 ᱟᱨ 5, ᱚᱱᱟ ᱛᱮᱜᱮ ᱩᱰᱩᱠ ᱮᱱᱟ, ᱛᱟᱦᱚᱞᱮ ᱠᱷᱟᱱ ᱫᱚ ᱦᱩᱭᱱᱟ᱾ ᱴᱷᱤᱠ ᱜᱮᱭᱟ, ᱱᱮᱠᱥᱴ ᱵᱚᱱ ᱧᱮᱞᱟ᱾ কোন দুটি সংখ্যা পরস্পর স্থান বিনিময় করলে, ᱚᱱᱟ ᱥᱮᱢ ᱠᱚᱥᱪᱮᱱ᱾ ᱱᱚᱰᱮ ᱵᱚᱱ ᱧᱮᱞᱟ ᱵᱷᱟᱜᱽ ᱨᱮ ᱚᱠᱚᱭ ᱦᱮᱱᱟᱭᱟ? 4 ᱟᱨ 16᱾ 4 ᱟᱨ 16 ᱵᱤᱱᱤᱢᱚᱭ ᱵᱟᱭ ᱜᱟᱱᱚᱜᱼᱟ᱾ ᱛᱟᱦᱞᱮ ᱪᱮᱫ ᱦᱮᱱᱟᱜᱼᱟ? 16 ᱟᱨ 32᱾ 16 ᱟᱨ 32᱾ ᱛᱟᱦᱞᱮ ᱵᱷᱟᱜᱽ ᱨᱮ ᱡᱩᱫᱤ ᱱᱚᱰᱮᱢ 32 ᱮᱭᱟ, ᱛᱟᱦᱞᱮ ᱠᱤᱱᱛᱩ 4 ᱫᱤᱭᱮ ᱪᱟᱞᱟᱜᱼᱟ, 4 ᱟᱴᱴᱮ 32᱾ ᱛᱟᱦᱞᱮ ᱯᱨᱚᱛᱷᱚᱢ ᱨᱮᱱᱟᱜ ᱵᱚᱱ ᱪᱮᱠ ᱧᱮᱞᱟ, ᱦᱮᱸ ᱥᱮ? ᱯᱨᱚᱛᱷᱚᱢ ᱨᱮᱱᱟᱜ ᱵᱚᱱ ᱪᱮᱠ ᱧᱮᱞᱟ᱾ 55 ᱯᱞᱟᱥ 16 ᱢᱟᱭᱱᱟᱥ 4 ᱤᱱᱴᱩ 1 ᱤᱱᱴᱩ 12 ᱯᱞᱟᱥ 32 ᱵᱷᱟᱡᱤᱛᱚ 4 ᱤᱡᱤᱠᱮᱞ ᱴᱩ 331᱾ ᱴᱷᱤᱠ ᱟᱪᱷᱮ, ᱛᱟᱦᱞᱮ 4 ᱟᱴᱴᱮ 32, ᱛᱟᱦᱞᱮ ᱱᱚᱰᱮ ᱡᱩᱫᱤ 12 ᱠᱮ 12, ᱛᱟᱦᱞᱮ ᱱᱚᱰᱮ ᱡᱩᱫᱤᱢ ᱧᱮᱞᱟ, ᱛᱟᱦᱞᱮ ᱛᱤᱱᱟᱹᱜ ᱦᱩᱭᱩᱜ ᱠᱟᱱᱟ? 4 ᱵᱟᱨᱟᱝ 48, 4 ᱵᱟᱨᱟᱝ 48᱾ ᱟᱨ ᱛᱟᱦᱞᱮ 48 ᱟᱨ ᱯᱞᱟᱥ ᱛᱤᱱᱟᱹᱜ ᱦᱩᱭᱩᱜ ᱠᱟᱱᱟ? 48 ᱟᱨ ᱱᱚᱰᱮ ᱡᱮᱦᱮᱛᱩ ᱯᱞᱟᱥ ᱨᱮ ᱦᱮᱱᱟᱜᱼᱟ, ᱟᱨ ᱱᱚᱰᱮ ᱦᱚᱸ ᱯᱞᱟᱥ ᱨᱮ ᱦᱮᱱᱟᱜᱼᱟ, ᱛᱟᱦᱞᱮ 55 ᱟᱨ 16 ᱡᱩᱫᱤᱢ ᱯᱞᱟᱥ ᱠᱤᱱᱟ, 5 11 ᱢᱟᱱᱮ 71, 71, 71 ᱦᱩᱭᱱᱟ᱾ ᱛᱟᱦᱞᱮ ᱱᱚᱰᱮ ᱛᱤᱱᱟᱹᱜ ᱦᱩᱭᱩᱜ ᱠᱟᱱᱟ? 71 ᱢᱟᱭᱱᱟᱥ 48 ᱟᱨ 8ᱮ 56 ᱟᱨ 31᱾ ᱛᱟᱦᱞᱮ ᱛᱚ ᱵᱟᱭ ᱦᱤᱡᱩᱜ ᱠᱟᱱᱟ᱾ ᱚ, ᱥᱚᱨᱤ, ᱱᱚᱰᱮ ᱠᱟᱹᱴᱤᱡ ᱜᱮ, 71 ᱦᱩᱭᱱᱟ, ᱛᱟᱦᱞᱮ 48 ᱯᱞᱟᱥ 8᱾ ᱛᱟᱦᱞᱮ 8 ᱟᱨ 71 ᱫᱚ ᱪᱮᱫ ᱯᱞᱟᱥ ᱨᱮ ᱦᱮᱱᱟᱜ ᱠᱤᱱᱟ? ᱛᱟᱦᱞᱮ 71 8ᱮ ᱢᱟᱭᱱᱟᱥ 48 is equal two 31᱾ ᱪᱮᱫᱟᱜ ᱥᱮ ᱟᱵᱚ ᱫᱚᱵᱚᱱ ᱵᱟᱲᱟᱭᱟ ᱢᱟᱲᱟᱝ ᱛᱮ ᱯᱞᱟᱥ ᱨᱮᱱᱟᱜ ᱠᱚᱨᱟᱣ ᱦᱩᱭᱩᱜᱼᱟ, ᱚᱱᱟᱛᱮ 8 ᱟᱨ 71 ᱢᱟᱲᱟᱝ ᱛᱤᱧ ᱡᱳᱜ ᱠᱮᱫ ᱠᱤᱱᱟ, ᱛᱟᱨᱯᱚᱨᱮ 48 ᱤᱧ ᱢᱟᱭᱱᱟᱥ ᱠᱟᱭ ᱠᱟᱱᱟ, ᱛᱟᱦᱞᱮ 31 ᱤᱡ ᱤᱠᱩᱣᱟᱞ ᱴᱩ 31, ᱛᱟᱦᱞᱮ ᱵᱟᱱᱟᱨ ᱫᱷᱟᱨᱮ ᱥᱚᱢᱟᱱ ᱮᱱᱟ᱾ ᱛᱟᱦᱞᱮ ᱟᱱᱥᱟᱨ ᱮ, ᱴᱷᱤᱠ ᱜᱮᱭᱟ᱾ ᱱᱮᱠᱥᱴ ᱵᱚᱱ ᱧᱮᱞᱟ, নিচের কোন দু জোড়া চিহ্ন ও দু জোড়া সংখ্যা পরস্পর স্থান বিনিময় করলে, ᱱᱚᱣᱟ ᱨᱮᱫᱚ ᱪᱮᱫ ᱞᱟᱹᱭ ᱠᱮᱫᱟ? ᱵᱟᱨᱭᱟ ᱥᱚᱝᱠᱷᱭᱟ ᱟᱨ ᱵᱟᱨᱭᱟ ᱪᱤᱱᱦᱚ᱾ ᱤᱱᱴᱩ ᱟᱨ ᱵᱷᱟᱡᱤᱛᱚ ᱟᱨ 5 ᱟᱨ 8᱾ ᱯᱨᱚᱛᱷᱚᱢ ᱨᱮᱱᱟᱜ ᱧᱮᱞ ᱞᱟᱜᱟᱣ ᱵᱚᱱᱟ, ᱠᱳᱱᱳ ᱠᱚᱨᱟᱨ ᱵᱟᱹᱱᱩᱜᱼᱟ, ᱠᱟᱹᱴᱤᱡ ᱜᱟᱱ᱾ ᱤᱱᱴᱩ ᱟᱨ ᱡᱩᱫᱤ ᱵᱷᱟᱡᱤᱛᱚᱢ ᱩᱪᱟᱹᱲ ᱠᱤᱱᱟ, ᱱᱚᱰᱮ ᱡᱩᱫᱤ ᱵᱷᱟᱡᱤᱛᱚᱢ ᱟᱹᱜᱩᱭᱟ, ᱵᱷᱟᱜᱮᱢ ᱟᱹᱜᱩᱭᱟ, ᱱᱚᱰᱮ ᱡᱩᱫᱤ ᱤᱱᱴᱩᱢ ᱟᱹᱜᱩᱭᱟ, ᱟᱨ 5 ᱟᱨ 8, ᱛᱟᱦᱞᱮ ᱱᱚᱰᱮ ᱟᱨ ᱡᱩᱫᱤᱢ ᱟᱹᱜᱩᱭᱟ, ᱟᱨ 5 ᱚᱠᱟᱭᱮᱱᱟ? 5 ᱟᱨ 8, ᱱᱚᱰᱮ ᱡᱩᱫᱤ 5 ᱪᱮᱥᱴᱟᱭ ᱧᱮᱞ ᱦᱩᱭᱩᱜᱼᱟ, ᱠᱟᱹᱴᱤᱡ ᱜᱟᱱ ᱧᱮᱞ ᱦᱩᱭᱩᱜᱼᱟ ᱚᱱᱟ ᱫᱚ᱾ ᱛᱟᱦᱞᱮ 5 ᱯᱞᱟᱥ 15 ᱵᱤᱭᱳᱜ 20, 20 ᱵᱟᱭ 10 ᱜᱩণᱤᱛ 8 ᱤᱡ ᱤᱠᱩᱣᱟᱞ ᱴᱩ 47᱾ 2, 8 ᱫᱩᱜᱩᱱᱮ 16, 15 ᱟᱨ 5ᱮ 20, ᱛᱟᱦᱞᱮ ᱵᱟᱝ ᱦᱩᱭᱩᱜ ᱠᱟᱱᱟ, ᱦᱮᱸ? ᱵᱟᱝ ᱦᱩᱭᱩᱜ ᱠᱟᱱᱟ, ᱛᱟᱦᱞᱮ ᱮ ᱫᱚ ᱵᱟᱝ ᱦᱩᱭᱩᱜ ᱠᱟᱱᱟ᱾ ᱛᱟᱦᱞᱮ ᱱᱮᱠᱥᱴ ᱵᱚᱱ ᱧᱮᱞᱟ ᱵᱤ ᱨᱮᱭᱟᱜ᱾ ᱱᱚᱣᱟ ᱫᱚ ᱵᱟᱝ ᱦᱩᱭ ᱞᱮᱱᱟ᱾ ᱵᱤ ᱨᱮᱱᱟᱜ ᱵᱚᱱ ᱧᱮᱞᱟ ᱯᱞᱟᱥ ᱟᱨ ᱢᱟᱭᱱᱟᱥ, ᱛᱟᱦᱞᱮ ᱟᱨ 8 ᱟᱨ 15, ᱛᱟᱦᱞᱮ 15 ᱢᱟᱭᱱᱟᱥ 8 ᱯᱞᱟᱥ 20 ᱤᱱᱴᱩ 10 ᱵᱟᱭ 5᱾ 5 ᱫᱩᱜᱩᱱᱮ 10 ᱟᱨ 40 ᱯᱞᱟᱥ 15 ᱢᱟᱭᱱᱟᱥ 8, ᱛᱟᱦᱞᱮ 40 ᱟᱨ 15 ᱛᱮ ᱦᱩᱭᱩᱜ ᱠᱟᱱᱟ 55᱾ 55 ᱢᱟᱭᱱᱟᱥ 8 ᱤᱡᱤᱠᱮᱞ ᱴᱩ 47᱾ ᱛᱟᱦᱞᱮ 47 ᱤᱡᱤᱠᱮᱞ ᱴᱩ 47᱾ ᱛᱟᱦᱞᱮ ᱱᱚᱣᱟ ᱦᱚᱸ ᱴᱷᱤᱠ ᱜᱮᱭᱟ᱾ ᱛᱟᱦᱞᱮ ᱚᱯᱥᱮᱱ ᱵᱤ ᱴᱷᱤᱠ ᱜᱮᱭᱟ᱾ ᱚᱠᱟᱴᱟᱜ ᱯᱚᱨᱤᱵᱚᱨᱛᱚᱱ ᱦᱩᱭᱩᱜ ᱠᱟᱱᱟ? ᱯᱞᱟᱥ ᱢᱟᱭᱱᱟᱥ ᱟᱨ 8, 15᱾ ᱱᱮᱠᱥᱴ ᱵᱚᱱ ᱧᱮᱞᱟ প্লাস ও N2 পরস্পর স্থান বিনিময় করলে কোনটি সঠিক? ᱡᱩᱫᱤ ᱱᱚᱰᱮ ᱚᱞᱨᱮᱰᱤ ᱮᱢ ᱜᱮ ᱦᱮᱱᱟᱜᱼᱟ, ᱚᱠᱟᱴᱟᱜ ᱡᱳᱜ ᱟᱨ ᱜᱩᱱ ᱦᱟᱱᱛᱮ ᱱᱟᱱᱛᱮ ᱠᱟᱛᱮᱫ ᱚᱠᱟᱴᱟᱜ ᱥᱚᱴᱷᱤᱠ ᱦᱩᱭᱩᱜ ᱠᱟᱱᱟ, ᱢᱟᱱᱮ ᱡᱮᱢᱚᱱ 24 ᱚᱰᱚᱠᱚᱜ ᱢᱟ ᱱᱚᱣᱟ ᱫᱷᱟᱨᱮ, 24 ᱵᱟᱭ 24 ᱵᱟᱝᱠᱷᱟᱱ 37 ᱵᱟᱭ 37, 37 ᱤᱡᱤᱠᱟᱞ ᱴᱩ 37 ᱮᱵᱚᱝ ᱢᱟᱭᱱᱟᱥ 2, ᱱᱚᱰᱮ ᱡᱩᱫᱤ ᱢᱟᱭᱱᱟᱥ 2 ᱚᱰᱚᱠᱚᱜᱼᱟ, ᱛᱟᱦᱞᱮ ᱱᱚᱣᱟ ᱥᱚᱴᱷᱤᱠᱚᱜᱼᱟ᱾ ᱱᱚᱰᱮ ᱡᱩᱫᱤ 32 ᱚᱰᱚᱠᱚᱜᱼᱟ ᱱᱚᱣᱟ ᱫᱷᱟᱨᱮ, ᱛᱟᱦᱞᱮ ᱠᱷᱟᱱ ᱴᱷᱤᱠ ᱥᱚᱴᱷᱤᱠᱚᱜᱼᱟ᱾ ᱢᱟᱱᱮ ᱥᱚᱢᱟᱱ ᱪᱤᱱᱦᱟᱹ ᱨᱮᱱᱟᱜ ᱵᱟᱱᱟᱨ ᱫᱷᱟᱨᱮ ᱠᱤᱱᱛᱩ ᱥᱚᱢᱟᱱ ᱚᱰᱚᱠᱚᱜ ᱞᱟᱜᱟᱜᱼᱟ᱾ ᱛᱟᱦᱞᱮ ᱡᱳᱜᱽ ᱟᱨ ᱜᱩᱱ ᱯᱟᱞᱴᱟᱣ ᱠᱟᱛᱮ ᱡᱩᱫᱤ ᱱᱚᱰᱮ ᱡᱩᱫᱤ ᱟᱢᱮᱢ ᱜᱩᱱᱟ, ᱛᱟᱦᱞᱮ ᱪᱤᱠᱟᱹᱜᱼᱟ? ᱵᱟᱜᱟ᱾ ᱴᱷᱤᱠ ᱟᱪᱷᱮ, ᱯᱨᱚᱛᱷᱚᱢᱮ ᱫᱮᱠᱷᱛᱮ ᱦᱚᱵᱮ ᱛᱚ ᱮᱠᱴᱩ᱾ ᱧᱮᱞᱟᱵᱚᱱ, 9 ᱯᱞᱟᱥ 5 by 10 into 30, 24᱾ ᱱᱚᱣᱟ ᱛᱤᱸᱜᱩᱱ ᱠᱟᱱᱟ ᱯᱨᱚᱛᱷᱚᱢ ᱨᱮᱱᱟᱜ᱾ ᱛᱟᱦᱞᱮ 2 15᱾ ᱯᱨᱚᱛᱷᱚᱢ ᱨᱮᱱᱟᱜ ᱨᱮᱜᱮ ᱠᱤᱱᱛᱩ ᱚᱰᱚᱠᱚᱜ ᱠᱟᱱᱟ 24 is equal to 24᱾ ᱛᱟᱦᱞᱮ ᱮᱱᱥᱟᱨ ᱮ ᱥᱚᱴᱷᱤᱠ ᱜᱮᱭᱟ᱾ ᱱᱮᱠᱥᱴ ᱵᱚᱱ ᱧᱮᱞᱟ, ᱯᱞᱟᱥ ᱟᱨ ᱢᱟᱭᱱᱟᱥ ᱯᱚᱨᱚᱥᱯᱚᱨ ᱵᱚᱫᱚᱞ ᱦᱩᱭᱩᱜᱼᱟ, ᱛᱟᱭ ᱛᱚ? ᱚᱠᱟᱴᱟᱜ ᱯᱚᱨᱚᱥᱯᱚᱨ ᱵᱚᱫᱚᱞ ᱞᱮᱠᱷᱟᱱ ᱥᱚᱴᱷᱤᱠ ᱦᱤᱡᱩᱜᱼᱟ? ᱯᱨᱚᱛᱷᱚᱢ ᱨᱮᱱᱟᱜ ᱵᱚᱱ ᱧᱮᱞᱟ 11, ᱱᱚᱰᱮ ᱡᱩᱫᱤ ᱪᱮᱫ ᱦᱩᱭᱩᱜᱼᱟ, ᱯᱞᱟᱥ ᱨᱮ ᱡᱩᱫᱤ ᱢᱟᱭᱱᱟᱥᱚᱜᱼᱟ ᱟᱨ ᱱᱚᱰᱮ ᱡᱩᱫᱤ ᱯᱞᱟᱥᱚᱜᱼᱟ, ᱛᱟᱭ ᱛᱚ? ᱛᱟᱦᱞᱮ 3 11 33, 33 ᱟᱨ ᱱᱚᱛᱮ 2, 33 ᱟᱨ 2 35, 35 ᱢᱟᱭᱱᱟᱥ 5, ᱱᱚᱣᱟ ᱫᱚ ᱛᱟᱦᱞᱮ ᱵᱷᱩᱞ ᱜᱮᱭᱟ, ᱱᱚᱣᱟ ᱫᱚ ᱴᱷᱤᱠ ᱵᱟᱹᱱᱩᱜᱼᱟ᱾ ᱛᱟᱦᱞᱮ ᱵᱤ ᱨᱮᱱᱟᱜ ᱵᱚᱱ ᱧᱮᱞᱟ, ᱡᱩᱫᱤ ᱱᱚᱰᱮᱢ ᱢᱟᱭᱱᱟᱥᱟ ᱟᱨ ᱱᱚᱰᱮᱢ ᱯᱞᱟᱥᱟ, 11 ᱫᱩᱜᱩᱱᱮ 22, 11 ᱫᱩᱜᱩᱱᱮ 22, ᱟᱨ 16 ᱟᱨ 9 ᱟᱨ 16 24᱾ ᱯᱞᱟᱥ ᱟᱪᱷᱮ ᱮᱴᱟ᱾ 11 ᱫᱩᱜᱩᱱᱮ 22, 22 ᱟᱨ 16, 22 ᱟᱨ 9 ᱛᱤᱱᱟᱹᱜ ᱦᱩᱭᱩᱜ ᱠᱟᱱᱟ? 22 ᱟᱨ 9 31 ᱟᱨ 16᱾ ᱛᱟᱦᱞᱮ ᱱᱚᱣᱟ ᱦᱚᱸ ᱵᱟᱝ ᱦᱩᱭᱩᱜ ᱠᱟᱱᱟ, ᱵᱤ ᱨᱮᱱᱟᱜ ᱵᱟᱝ ᱦᱩᱭᱩᱜ ᱠᱟᱱᱟ᱾ ᱛᱟᱦᱞᱮ ᱥᱤ ᱨᱮᱱᱟᱜ ᱵᱚᱱ ᱧᱮᱞᱟ᱾ 13 ᱯᱞᱟᱥ 14 ᱤᱱᱴᱩ 3 ᱢᱟᱭᱱᱟᱥ 7 ᱤᱱᱴᱩ 48᱾ 3 14 42 ᱯᱞᱟᱥ 13 ᱟᱨ ᱢᱟᱭᱱᱟᱥ 7᱾ 3 ᱟᱨ 2 55 ᱢᱟᱭᱱᱟᱥ 7᱾ ᱛᱟᱦᱞᱮ ᱛᱤᱱᱟᱹᱜ ᱦᱩᱭᱩᱜ ᱠᱟᱱᱟ? 55 ᱢᱟᱭᱱᱟᱥ 7, 48 ᱤᱡ ᱤᱠᱩᱣᱟᱞ ᱴᱩ 48᱾ ᱛᱟᱦᱞᱮ ᱮᱱᱥᱟᱨ ᱚᱠᱟᱴᱟᱜ? ᱮᱱᱥᱟᱨ ᱥᱤ᱾ ᱥᱤ᱾ ᱱᱮᱠᱥᱴ ᱵᱚᱱ ᱧᱮᱞᱟ᱾ ᱱᱟᱢᱵᱟᱨ ᱚᱯᱷ ᱠᱚᱥᱪᱮᱱᱥ ᱱᱤᱱᱟᱹᱜ ᱜᱟᱱ ᱜᱮ ᱛᱟᱦᱮᱸ ᱞᱮᱱᱟ᱾ ᱯᱨᱟᱭ ᱡᱚᱛᱚ ᱴᱟᱭᱤᱯ ᱨᱮᱱᱟᱜ ᱜᱤᱧ ᱪᱮᱥᱴᱟ ᱞᱮᱫᱟ ᱥᱟᱵ ᱨᱟᱠᱟᱵ ᱨᱮᱱᱟᱜ᱾ ᱡᱩᱫᱤᱭᱳ ᱢᱤᱫᱴᱤᱡ ᱵᱟᱨᱭᱟ ᱪᱷᱟᱲᱟᱣ ᱠᱟᱱᱟ, ᱮᱱᱠᱷᱟᱱ ᱦᱟᱸᱜ ᱡᱚᱠᱷᱚᱱ ᱯᱨᱮᱠᱴᱤᱥ ᱥᱮᱴ ᱠᱚᱵᱚᱱ ᱠᱚᱨᱟᱣᱟ, ᱩᱱ ᱨᱮᱵᱚᱱ ᱚᱱᱟ ᱠᱚᱫᱚ ᱵᱚᱱ ᱢᱮᱠᱟᱯᱟ᱾ ᱚᱱᱟ ᱠᱷᱟᱹᱛᱤᱨ ᱥᱟᱱᱟᱢ ᱠᱚ ᱴᱷᱮᱱ ᱱᱮᱦᱚᱨ ᱛᱟᱦᱮᱱᱟ, ᱮᱠᱴᱩ ᱯᱚᱲᱟᱥᱩᱱᱟ ᱫᱚ ᱠᱟᱹᱴᱤᱡ ᱡᱚᱛᱚ ᱦᱚᱲ ᱜᱮ ᱠᱚᱱᱴᱤᱱᱤᱭᱩ ᱵᱚᱱ ᱪᱟᱞᱟᱣ ᱤᱫᱤ ᱢᱟ, ᱜᱮᱯ ᱟᱞᱚ ᱦᱩᱭᱩᱜ ᱢᱟ᱾ ᱟᱨ ᱠᱞᱟᱥ ᱠᱚᱦᱚᱸ ᱡᱟᱦᱟᱸ ᱛᱤᱱᱟᱹᱜ ᱠᱚᱱᱴᱤᱱᱤᱭᱩ ᱟᱯᱮ ᱯᱮ ᱡᱚᱭᱮᱱ ᱮᱫ ᱛᱟᱵᱚᱱᱟ, ᱩᱱᱠᱩ ᱫᱚ ᱡᱟᱛᱮ ᱠᱚᱱᱴᱤᱱᱤᱭᱩ ᱜᱮ ᱡᱚᱭᱮᱱ ᱛᱟᱵᱚᱱ ᱯᱮ᱾ ᱟᱨ ᱠᱚᱱᱴᱤᱱᱤᱭᱩ ᱡᱚᱭᱮᱱ ᱞᱮᱠᱷᱟᱱ ᱜᱮ ᱟᱥᱟ ᱠᱚᱨᱤ ᱟᱞᱮ ᱟᱥᱚᱜ ᱟᱞᱮ ᱡᱮ ᱱᱤᱥᱪᱚᱭ ᱥᱟᱠᱥᱮᱥ ᱟᱵᱚᱣᱟᱜ ᱱᱚᱣᱟ ᱠᱳᱪᱤᱝ ᱥᱮᱱᱴᱟᱨ ᱠᱷᱚᱱ ᱵᱚᱱ ᱧᱟᱢᱟ᱾ ᱚᱱᱟ ᱠᱚᱜᱮ, ᱟᱨ ᱱᱟᱯᱟᱭ ᱠᱟᱛᱮ ᱯᱟᱲᱦᱟᱜ ᱯᱮ, ᱚᱱᱟᱜᱮ ᱞᱟᱹᱭ ᱦᱩᱭᱩᱜᱼᱟ᱾ ᱢᱟ ᱮᱱᱠᱷᱟᱱ ᱛᱮᱦᱮᱧ ᱫᱚ ᱱᱤᱝᱠᱟᱹ ᱜᱮ, ᱟᱨ ᱢᱤᱫ ᱫᱷᱟᱣ ᱥᱟᱹᱜᱩᱱ ᱥᱤᱸᱜᱟᱹᱲ ᱥᱟᱶᱛᱮ ᱥᱟᱱᱟᱢ ᱠᱚᱜᱮ ᱡᱚᱦᱟᱨ᱾ ᱢᱟ ᱮᱱᱠᱷᱟᱱ ᱛᱮᱦᱮᱧ ᱫᱚ ᱱᱤᱝᱠᱟᱹ ᱜᱮ᱾